ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱨᱵᱚ ᱵᱚᱨᱫᱷᱚᱢᱟᱱ ᱠᱟᱞᱱᱟ ᱨᱮᱱ ᱞᱟᱞᱢᱳᱦᱚᱱ ᱢᱩᱨᱢᱩ ᱫᱟᱞ ᱜᱚᱡ ᱜᱷᱚᱴᱚᱱᱟ ᱤᱫᱤ ᱠᱟᱛᱮ ᱵᱩᱞᱵᱩᱞᱤ ᱛᱚᱞᱟ ᱯᱩᱞᱤᱥ ᱯᱷᱟᱸᱲᱤ ᱡᱟᱸᱜᱮ ᱦᱩᱭᱮᱱᱟ᱾ ᱵᱤᱨ ᱥᱤᱫᱷᱩ ᱠᱟᱹᱱᱦᱩ ᱫᱤᱥᱟᱹ ᱠᱟᱛᱮ ᱦᱚᱲ ᱦᱚᱯᱚᱱ ᱠᱚᱣᱟᱜ ᱥᱟᱨ ᱛᱩᱧ ᱦᱮᱯᱨᱟᱣ᱾ ᱡᱷᱟᱲᱠᱷᱚᱸᱰ ᱨᱮᱱᱟᱜ ᱟᱛᱳ ᱚᱲᱟᱜ ᱦᱚᱨ ᱰᱟᱦᱟᱨ ᱟᱹᱰᱤ ᱵᱟᱹᱲᱤᱡ ᱦᱟᱞᱚᱛ ᱨᱮ᱾ 7 ᱡᱩᱞᱟᱭ ᱥᱟᱱᱛᱟᱲ ᱦᱩᱞ ᱱᱟᱜᱟᱢ ᱨᱮᱱᱟᱜ ᱫᱤᱥᱟᱹ ᱫᱚᱦᱚᱭ ᱢᱟᱦᱟ᱾ ᱥᱤᱠᱟᱛᱤ ᱟᱛᱳ ᱨᱮᱱ ᱞᱟᱞᱢᱳᱦᱚᱱ ᱢᱩᱨᱢᱩ, ᱠᱟᱞᱱᱟ ᱛᱷᱟᱱᱟ, ᱯᱩᱨᱵᱚ ᱵᱚᱨᱫᱷᱚᱢᱟᱱ᱾ ᱪᱟᱞᱟᱣᱮᱱ 5 ᱡᱩᱞᱟᱭ 2021 ᱢᱟᱹᱦᱤᱛ ᱟᱹᱭᱩᱵ 8 ᱴᱟᱲᱟᱝ ᱚᱠᱛᱚ ᱫᱩᱥᱠᱨᱤᱛᱤ ᱠᱚ ᱫᱟᱞ ᱜᱚᱡ ᱟᱠᱟᱫᱮ ᱠᱷᱟᱹᱛᱤᱨ 6 ᱡᱩᱞᱟᱭ 2021 ᱢᱟᱹᱦᱤᱛ ᱦᱤᱞᱳᱜ ᱢᱚᱫᱷᱩᱯᱩᱨ ᱨᱮ 2 ᱜᱷᱚᱱᱴᱟ ᱰᱟᱦᱟᱨ ᱡᱟᱸᱜᱮ ᱟᱨ 9 ᱡᱩᱞᱟᱭ 2021 ᱢᱟᱹᱦᱤᱛ ᱦᱤᱞᱳᱜ ᱵᱩᱞᱵᱩᱞᱤ ᱛᱚᱞᱟ ᱯᱩᱞᱤᱥ ᱯᱷᱟᱸᱲᱤ ᱡᱟᱸᱜᱮ ᱠᱟᱹᱢᱤ ᱦᱚᱨᱟ ᱥᱟᱵ ᱦᱩᱭ ᱞᱮᱱᱟ᱾ ᱫᱟᱹᱵᱤ ᱠᱚᱫᱚ: ᱞᱟᱞᱢᱳᱦᱚᱱ ᱢᱩᱨᱢᱩ ᱠᱚ ᱜᱚᱡ ᱟᱠᱟᱫᱮ ᱫᱳᱥᱤ ᱠᱚ ᱥᱟᱵ ᱠᱟᱛᱮ ᱠᱚᱴᱷᱳᱨ ᱥᱟᱥᱛᱤ ᱮᱢ ᱦᱩᱭᱩᱜᱼᱟ᱾ ᱞᱟᱞᱢᱳᱦᱚᱱ ᱨᱮᱱ ᱯᱚᱨᱤᱵᱟᱨ 5 ᱞᱚᱠᱷᱚ ᱴᱟᱠᱟ ᱠᱷᱚᱛᱤ ᱯᱩᱨᱩᱱ ᱮᱢ᱾ ᱞᱟᱞᱢᱳᱦᱚᱱ ᱢᱩᱨᱢᱩᱣᱟᱜ ᱵᱷᱟᱸᱰᱟᱱ ᱠᱟᱹᱢᱤ ᱠᱚᱨᱟᱣ ᱵᱟᱵᱚᱫ ᱥᱟᱱᱟᱢ ᱠᱷᱚᱨᱚᱪ ᱮᱢ᱾ ᱞᱟᱞᱢᱳᱦᱚᱱ ᱢᱩᱨᱢᱩ ᱨᱮᱱ ᱢᱤᱫᱴᱟᱝ ᱠᱩᱲᱤ ᱜᱤᱫᱽᱨᱟᱹ ᱥᱚᱨᱠᱟᱨᱤ ᱪᱟᱹᱠᱨᱤ ᱮᱢ᱾ ᱠᱟᱞᱱᱟ ᱛᱷᱟᱱᱟ ᱨᱮᱱ ᱳᱥᱤ ᱥᱟᱱᱟᱢ ᱫᱟᱹᱵᱤ ᱠᱚ ᱯᱚᱨᱡᱟᱭ ᱠᱨᱚᱢᱮ ᱢᱟᱱᱟᱣ ᱵᱟᱛᱟᱣ ᱨᱮᱱᱟᱜ ᱠᱟᱛᱷᱟᱭ ᱮᱢ ᱠᱮᱫᱟ᱾ ᱥᱮᱴᱮᱨ ᱠᱚ ᱛᱟᱦᱮᱸ ᱠᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱛᱨᱮᱛ ᱞᱚᱵᱟᱱ ᱦᱟᱸᱥᱫᱟ, ᱟᱥᱮᱠᱟ ᱯᱟᱦᱴᱟ ᱠᱷᱚᱱ ᱨᱟᱢᱫᱟᱥ ᱠᱤᱥᱠᱩ, ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱵᱤᱡᱚᱭ ᱥᱚᱨᱮᱱ ᱟᱨ ᱟᱭᱢᱟ ᱥᱩᱥᱟᱹᱨᱤᱭᱟᱹ ᱜᱟᱹᱠᱷᱩᱲᱤᱭᱟᱹ ᱫᱚᱨᱚᱫᱤᱭᱟᱹ ᱵᱚᱭᱦᱟ ᱵᱚᱦᱤᱱ ᱠᱚ᱾ মুর্মু গত 5 তারিখে জল ভরাতে যাই, সেখানে হচ্ছে মার্ডার হয়ে পড়ে আছে। আমরা এই আজকে পুলিশ ফাঁড়িতে এসেছি, যাতে দোষীদের ধরা হয়, ধরে কঠোর শাস্তি যাতে পায়, সেই দাবি নিয়ে। এবং আমরা কয়েকটা দাবি আমরা করেছি। ওই পরিবারকে 5 লক্ষ টাকা আর্থিক ক্ষতিপূরণ দিতে হবে। আমরা দাবি করেছি, ওই মৃত ব্যক্তির সৎকার্য করার জন্য যত খরচ আছে, সেই খরচ দিতে হবে। আমরা দাবি করেছি, ওই পরিবারের একজন মেয়েকে চাকরি দিতে হবে। এই দাবি নিয়ে আজকে আমরা আমরা এখানে যেসব আদিবাসী সচেতনতার পক্ষ থেকে আমরা উদ্যোগ গ্রহণ করেছি, এখানে আরও অনেক সংগঠন আছে, আশেকা সংগঠন এসেছেন, রামদাস মিত্র এখানে এসেছেন, ভারত জাকাত মাঝি পারগানা মহল তার নেতৃত্বে এসেছেন। এক কথায় আমরা এই যে সংগঠন আছে, এই সংগঠন মিলিত প্রচেষ্টায় আমরা। আমার নাম লবা হাঁসদা। আমি দিসম আদিবাসী সচেতনতার সম্পাদক। এটা কালনা থানার আন্ডারে। ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱟᱵᱚᱨᱮᱱ ᱢᱟᱹᱡᱷᱤ ᱦᱚᱯᱚᱱ ᱠᱚ ᱚᱠᱚᱭ ᱦᱚᱸ ᱚᱱᱠᱟ ᱜᱟᱶᱛᱟ ᱵᱟᱵᱚᱱ ᱧᱮᱞ ᱟᱠᱟᱫᱟ᱾ ᱥᱟᱱᱟᱢ ᱠᱷᱮᱨᱣᱟᱞ ᱠᱚ ᱚᱱᱟ ᱵᱤᱠᱠᱷᱳᱵᱷ ᱥᱚᱢᱟᱵᱮᱥ ᱵᱚᱱ ᱥᱟᱢᱤᱞ ᱞᱮᱱᱟ᱾ ᱥᱟᱢᱤᱞ ᱠᱟᱛᱮ ᱟᱵᱚ ᱩᱱᱤ ᱯᱩᱞᱤᱥ ᱯᱨᱚᱥᱟᱥᱚᱱ ᱵᱚᱱ ᱵᱟᱫᱽᱫᱷᱚ ᱦᱚᱪᱚ ᱞᱮᱫ ᱠᱚᱣᱟ ᱡᱮ ᱟᱞᱮᱭᱟᱜ ᱱᱩᱭ ᱡᱟᱦᱟᱸᱭ ᱜᱚᱡ ᱟᱠᱟᱫᱮᱭᱟ ᱠᱚ ᱟᱨ ᱱᱩᱠᱩ ᱫᱚ ᱩᱯᱚᱡᱩᱠᱛᱚ ᱦᱚᱲ ᱡᱟᱦᱟᱸᱭ ᱠᱚ ᱜᱚᱡ ᱟᱠᱟᱫᱮᱭᱟ ᱩᱱᱠᱩ ᱵᱟᱝ ᱮ ᱠᱟᱛᱷᱟ ᱛᱟᱦᱮᱸ ᱠᱟᱱᱟ᱾ ᱟᱨ ᱚᱱᱟ ᱵᱟᱠᱷᱨᱟ ᱛᱮᱜᱮ ᱮᱱ ᱦᱤᱞᱳᱜ ᱟᱵᱚᱣᱟᱜ ᱡᱟᱦᱟᱸ ᱰᱤᱢᱟᱱᱰ ᱠᱚ, ᱰᱤᱢᱟᱱᱰ ᱫᱚ ᱱᱚᱣᱟ ᱠᱚ ᱠᱟᱱᱟ᱾ ᱯᱳᱭᱞᱳ ᱦᱩᱭᱩᱜ ᱠᱟᱱᱟ, ᱮᱴᱟᱜ ᱠᱤᱪᱷᱩ ᱵᱟᱞᱮ ᱧᱮᱞᱟ, ᱡᱟᱦᱟᱸᱭ ᱜᱮ, ᱡᱟᱦᱟᱸᱭ ᱫᱩᱥᱠᱨᱤᱛᱤ ᱥᱮ ᱡᱟᱦᱟᱸᱭ ᱟᱥᱟᱢᱤ ᱱᱩᱭ ᱟᱵᱚᱨᱮᱱ ᱱᱤᱨᱚᱦᱚ, ᱟᱵᱚᱨᱮᱱ ᱠᱷᱮᱨᱣᱟᱞ ᱦᱚᱯᱚᱱ ᱡᱟᱦᱟᱸᱭ ᱠᱚ ᱜᱚᱡ ᱟᱠᱟᱫᱮᱭᱟ, ᱟᱨ ᱩᱱᱤ ᱡᱮᱱᱚ ᱮᱨᱮᱥᱴ 3 ᱫᱤᱱ ᱵᱷᱤᱛᱨᱤ ᱨᱮ ᱮᱨᱮᱥᱴ ᱦᱩᱭᱩᱜ ᱛᱟᱭ ᱢᱟ᱾ ᱟᱨ ᱱᱚᱰᱮ ᱯᱤᱮᱢ ᱨᱤᱯᱳᱨᱴ ᱪᱟᱞᱟᱣ ᱟᱠᱟᱱᱟ, ᱵᱳᱥ ᱢᱮᱰᱟᱢ ᱨᱤᱯᱳᱨᱴ ᱦᱮᱡ ᱞᱮᱱᱠᱷᱟᱱ ᱜᱮ ᱩᱱᱤ ᱱᱚᱣᱟ ᱠᱟᱛᱷᱟᱭ ᱮᱢ ᱠᱮᱫᱟ, ᱱᱩᱭ ᱚᱱᱩᱯᱚᱡᱩᱠᱛᱚ, ᱚᱨᱛᱷᱟᱛ ᱡᱚᱛᱚ ᱨᱚᱠᱚᱢ ᱟᱭᱟᱜ ᱯᱚᱞᱤᱥᱤ ᱢᱮᱱᱟᱜᱼᱟ, ᱡᱚᱛᱚ ᱨᱚᱠᱚᱢ ᱟᱭᱟᱜ ᱯᱚᱞᱤᱥᱤᱭᱟᱜ ᱢᱟᱱᱮ ᱟᱹᱭᱫᱟᱹᱨ ᱠᱚ ᱢᱮᱱᱟᱜᱼᱟ, ᱚᱱᱟ ᱠᱚ ᱞᱮᱠᱟᱜᱮ ᱩᱱᱤ ᱠᱤᱱᱛᱩ ᱩᱱᱤ ᱥᱟᱵ ᱨᱮᱱᱟᱜ ᱟᱥᱥᱟᱥ ᱮ ᱦᱟᱛᱟᱣ ᱟᱠᱟᱫᱟ ᱡᱮ ᱤᱧ ᱥᱟᱵᱮᱭᱟᱹᱧ᱾ ᱟᱵᱚᱣᱟᱜ ᱫᱚ ᱱᱚᱣᱟ ᱜᱮ, ᱱᱤᱭᱟᱹ ᱜᱮ ᱯᱨᱚᱛᱷᱚᱢ, ᱱᱚᱣᱟ ᱪᱷᱟᱲᱟ ᱵᱟᱝ ᱦᱩᱭᱩᱜᱼᱟ᱾ ᱟᱫᱚ ᱚᱱᱟ ᱪᱷᱟᱲᱟ ᱟᱵᱚᱣᱟᱜ ᱪᱮᱫ ᱪᱮᱫ ᱰᱤᱢᱟᱱᱰ, ᱚᱱᱟ ᱯᱚᱨᱤᱵᱟᱨ ᱡᱟᱦᱟᱸ ᱢᱮᱱ ᱢᱟᱹᱞᱤᱠᱮ ᱪᱟᱞᱟᱣ ᱮᱱᱟᱭ, ᱟᱨ ᱯᱮᱭᱟ ᱠᱩᱲᱤ ᱜᱤᱫᱽᱨᱟᱹ ᱛᱟᱭ, ᱟᱨ ᱟᱭᱳ ᱵᱟᱹᱦᱩ ᱛᱟᱭ, ᱟᱫᱚ ᱱᱩᱠᱩ ᱠᱚ ᱧᱟᱢ ᱞᱟᱹᱜᱤᱫ ᱯᱨᱚᱛᱷᱚᱢ ᱥᱚᱝᱥᱠᱟᱨ ᱨᱮᱱᱟᱜ ᱡᱟᱦᱟᱸ ᱠᱟᱹᱢᱤ, ᱚᱨᱛᱷᱟᱛ ᱟᱭᱟᱜ ᱥᱮᱫᱤᱱ ᱨᱟᱯᱟᱜ ᱠᱷᱚᱱ ᱮᱦᱚᱵ ᱠᱟᱛᱮ ᱵᱷᱟᱸᱰᱟᱱ ᱯᱚᱨᱡᱚᱱᱛᱚ ᱡᱟ ᱠᱷᱚᱨᱚᱪ ᱠᱷᱚᱨᱪᱟ ᱱᱩᱭ ᱯᱨᱚᱥᱟᱥᱚᱱ ᱥᱮ ᱜᱚᱵᱷᱢᱮᱱᱴ, ᱵᱤᱰᱤᱳ ᱜᱚᱵᱷᱢᱮᱱᱴ ᱠᱚ ᱮᱢᱟ᱾ ᱱᱚᱣᱟ ᱟᱵᱚᱣᱟᱜ ᱰᱤᱢᱟᱱᱰ ᱢᱮᱱᱟᱜᱼᱟ, ᱚᱱᱟ ᱦᱮᱸ ᱥᱟᱹᱨᱤ ᱠᱟᱣᱫᱟ᱾ 3 ᱱᱟᱢᱵᱟᱨ ᱨᱮ ᱢᱮᱱᱟᱜᱼᱟ ᱡᱮ ᱱᱚᱣᱟ ᱯᱚᱨᱤᱵᱟᱨ ᱨᱮ ᱠᱩᱲᱤ ᱜᱤᱫᱽᱨᱟᱹ ᱱᱩᱠᱩ ᱩᱯᱟᱨᱡᱚᱱ ᱦᱚᱨᱮ ᱥᱟᱦᱟ ᱟᱠᱟᱱᱟᱭ, ᱱᱩᱭ ᱢᱤᱫᱴᱮᱱ ᱮᱢᱚᱜ ᱦᱩᱭᱩᱜᱼᱟ, ᱚᱱᱟ ᱚᱞ ᱛᱚᱞ ᱛᱟᱞᱟ ᱛᱮ ᱦᱟᱸᱜ ᱮᱢ ᱦᱩᱭᱩᱜᱼᱟ᱾ ᱩᱱᱤ ᱢᱤᱫᱴᱮᱱ ᱪᱟᱹᱠᱨᱤ ᱠᱚ ᱟᱥᱥᱟᱥ ᱠᱟᱛᱮ ᱠᱚ ᱮᱢᱟ, ᱚᱱᱟ ᱠᱚ ᱧᱟᱢᱟᱭ, ᱮᱢᱟᱭᱟ᱾ ᱟᱪᱪᱷᱟ, ᱱᱤᱭᱟᱹ ᱪᱷᱟᱲᱟ ᱟᱨ ᱢᱤᱫᱴᱮᱱ ᱢᱮᱱᱟᱜᱼᱟ, ᱚᱱᱟ ᱡᱟᱦᱟᱸ ᱵᱟᱹᱫᱽ ᱮ ᱪᱟᱥᱮᱫ ᱛᱟᱭ, ᱵᱷᱟᱜᱽ ᱛᱮ ᱦᱳᱠ ᱟᱨ ᱴᱷᱤᱠᱟᱹ ᱛᱮ ᱦᱳᱠ, ᱚᱱᱟ ᱵᱟᱹᱫᱽ ᱫᱚ ᱱᱮᱥ ᱟᱡ ᱜᱮ ᱪᱟᱥᱟᱭ ᱟᱨ ᱟᱡ ᱜᱮ ᱚᱱᱟ ᱨᱮᱱᱟᱜ ᱚᱨᱡᱚ ᱫᱚᱭ ᱧᱟᱢᱟᱭ᱾ ᱱᱚᱣᱟ ᱠᱚᱜᱮ ᱢᱮᱱ ᱰᱤᱢᱟᱱᱰ ᱫᱚ ᱠᱟᱱᱟ᱾ ᱟᱨ ᱚᱱᱟ ᱥᱟᱶᱛᱮ ᱚᱨᱛᱷᱟᱛ ᱟᱵᱚ ᱠᱷᱮᱨᱣᱟᱞ ᱢᱮᱱᱟᱜ ᱵᱚᱱᱟ, ᱚᱱᱟ ᱟᱛᱳ ᱨᱮᱱ ᱢᱟᱹᱡᱷᱤ ᱵᱟᱵᱟ ᱛᱟᱠᱚ, ᱢᱟᱹᱡᱷᱤ ᱦᱚᱯᱚᱱ ᱛᱟᱠᱚ, ᱟᱨ ᱥᱟᱶᱛᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱟᱨ ᱥᱟᱱᱟᱢ ᱟᱵᱚ ᱠᱷᱮᱨᱣᱟᱞ ᱠᱚ ᱚᱱᱟ ᱟᱺᱜᱤᱵᱷᱟᱨ ᱫᱟᱭᱤᱛᱛᱚ ᱟᱵᱚ ᱵᱚᱱ ᱦᱟᱛᱟᱣᱟ᱾ ᱟᱨ ᱤᱧ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱨᱮᱱ ᱡᱮᱞᱟ ᱯᱟᱨᱜᱟᱱᱟ ᱤᱧ ᱞᱟᱹᱭᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱟᱦᱟᱸᱭ ᱟᱵᱤᱱ ᱨᱮᱱ ᱦᱚᱯᱚᱱ ᱮᱨᱟ ᱛᱟᱠᱚ ᱢᱮᱱᱟᱜ ᱠᱚᱣᱟ, ᱩᱱᱠᱩᱣᱟᱜ ᱦᱤᱥᱟᱹᱵ ᱛᱮ ᱟᱹᱵᱤᱱ ᱡᱮᱴᱟ ᱵᱤᱱ ᱤᱭᱟᱹ ᱠᱮᱫᱟ, ᱥᱚᱨᱠᱟᱨᱟᱜ ᱢᱟᱫᱽᱫᱷᱚᱢ ᱛᱮ ᱱᱚᱜᱼᱚᱭ ᱡᱮ ᱵᱤᱱ ᱞᱟᱹᱭ ᱦᱚᱪᱚ ᱠᱮᱫᱟ, ᱠᱟᱹᱢᱤ, ᱚᱱᱟ ᱥᱟᱹᱨᱤ? ᱚᱠᱟᱴᱟᱜ ᱠᱟᱹᱢᱤ? ᱱᱚᱣᱟ ᱡᱮ ᱵᱤᱱ ᱞᱟᱹᱭ ᱚᱱᱮ ᱠᱮᱫᱟ ᱡᱮ ᱨᱟᱯᱟᱜ ᱠᱷᱚᱱ ᱢᱟᱨᱟᱝ ᱨᱟᱯᱟᱜ ᱫᱚ ᱴᱷᱤᱠ ᱜᱮᱭᱟ, ᱫᱤᱥᱚᱢ ᱢᱚᱫᱽᱫᱷᱮ ᱚᱱᱟ ᱥᱚᱨᱠᱟᱨᱟᱜ ᱡᱮᱴᱟ ᱞᱟᱹᱠᱛᱤ ᱨᱮᱱᱟᱜ ᱠᱟᱹᱢᱤ ᱠᱚ, ᱡᱮᱴᱟ ᱟᱡ ᱦᱚᱯᱚᱱ ᱮᱨᱟ ᱢᱮᱱᱟᱜ ᱠᱚᱣᱟ᱾ ᱪᱟᱹᱠᱨᱤ, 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 ᱪᱟᱹᱠᱨᱤ᱾ ᱱᱚᱜᱼᱚ ᱱᱟ ᱵᱤᱥᱚᱭ ᱱᱤᱭᱮ᱾ ᱚᱱᱟ ᱠᱟᱛᱷᱟ ᱦᱳᱭ, ᱱᱚᱜᱼᱚ ᱱᱟ ᱵᱤᱥᱚᱭ ᱱᱤᱭᱮ᱾ ᱚᱱᱟ ᱠᱟᱛᱷᱟ ᱫᱚ ᱱᱚᱣᱟ ᱠᱟᱱᱟ᱾ ᱠᱟᱨᱚᱱ ᱯᱩᱞᱤᱥ ᱫᱚ ᱦᱩᱭᱩᱜ ᱠᱟᱱᱟ ᱤᱱᱵᱷᱮᱥᱴᱤᱜᱮᱥᱚᱱᱟᱭ, ᱯᱩᱞᱤᱥ ᱫᱚ ᱦᱩᱭᱩᱜ ᱠᱟᱱᱟ ᱩᱱᱠᱩ ᱟᱥᱟᱢᱤ ᱥᱟᱵ ᱠᱟᱛᱮ ᱟᱭᱟᱜ ᱟᱥᱟᱢᱤ ᱥᱟᱹᱥᱛᱤ ᱮᱢ ᱦᱚᱪᱚᱭᱟᱭ, ᱠᱳᱨᱴ ᱮ ᱮᱢᱟᱭᱟ, ᱟᱹᱭᱤᱱ ᱵᱮᱵᱚᱥᱛᱷᱟ ᱢᱮᱱᱟᱜᱼᱟ᱾ ᱟᱫᱚ ᱱᱚᱰᱮ ᱫᱚ ᱚᱱᱟ ᱠᱟᱹᱢᱤ ᱠᱚᱫᱚ ᱟᱭᱟᱜ ᱫᱚ ᱵᱟᱝ ᱠᱟᱱᱟ᱾ ᱡᱟᱦᱟᱸ ᱚᱱᱮ, ᱡᱟᱦᱟᱸ ᱢᱟᱱᱮ ᱜᱚᱡ ᱨᱟᱯᱟᱜ ᱠᱷᱚᱱ ᱵᱷᱟᱸᱰᱟᱱ ᱯᱚᱨᱡᱚᱱᱛᱚ ᱡᱟᱦᱟᱸ ᱚᱱᱟ ᱠᱚᱫᱚ ᱵᱤᱰᱤᱳ, ᱚᱨᱛᱷᱟᱛ ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱨᱮᱱᱟᱜ ᱯᱟᱨᱴ ᱡᱟᱦᱟᱸ ᱵᱤᱰᱤᱳ ᱛᱟᱞᱟᱛᱮ ᱚᱱᱟ ᱠᱚᱢᱯᱮᱱᱥᱮᱥᱚᱱ ᱱᱚᱣᱟ ᱫᱚ ᱧᱟᱢᱚᱜᱼᱟ᱾ ᱟᱫᱚ ᱛᱚᱵᱩ ᱨᱮᱦᱚᱸ ᱱᱩᱭ ᱵᱚᱲᱚ ᱵᱟᱹᱵᱩ ᱚᱱᱟ ᱠᱚ ᱟᱵᱚ ᱵᱤᱰᱤᱳ ᱴᱷᱮᱱ 11ᱴᱟ ᱥᱚᱢᱚᱭ ᱵᱮᱥ ᱠᱚᱡᱚᱱ ᱪᱟᱞᱟᱣ ᱠᱟᱛᱮ ᱱᱩᱭ ᱛᱚᱠᱷᱚᱱ ᱫᱚ ᱤᱧ ᱛᱟᱦᱮᱱᱟ, ᱱᱩᱭ ᱟᱭᱳ ᱦᱚᱲ ᱛᱟᱦᱮᱱᱟᱭ, ᱠᱚᱭᱮᱠ ᱡᱚᱱ ᱵᱚᱱ ᱛᱟᱦᱮᱱᱟ᱾ ᱚᱸᱰᱮ ᱪᱟᱞᱟᱣ ᱠᱟᱛᱮ ᱪᱮᱫ ᱪᱮᱫ ᱰᱤᱢᱟᱱᱰ ᱚᱱᱟ ᱟᱯᱞᱤᱠᱮᱥᱚᱱ ᱛᱟᱞᱟᱛᱮ ᱩᱱᱤ ᱮᱢᱟᱭ ᱦᱩᱭᱩᱜᱼᱟ᱾ ᱟᱫᱚ ᱵᱤᱰᱤᱳᱣᱟᱜ ᱠᱟᱹᱢᱤ ᱠᱟᱱᱟ, ᱵᱤᱰᱤᱳ ᱜᱮ ᱚᱱᱟ ᱠᱚᱫᱚ ᱮᱢᱟᱭ, ᱠᱤᱱᱛᱩ ᱱᱩᱭᱟᱜ ᱠᱟᱹᱢᱤ ᱫᱚ ᱵᱟᱝ, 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 ᱤᱧᱟᱹᱜ ᱠᱟᱹᱢᱤ ᱫᱚ ᱵᱟᱝ ᱠᱟᱱᱟ᱾ ᱟᱹᱞᱤᱧᱟᱜ ᱢᱤᱫᱴᱟᱝ ᱥᱩᱫᱷᱩ ᱚᱱᱩᱨᱳᱫᱷ ᱛᱟᱹᱞᱤᱧ᱾ ᱦᱮᱸ, ᱢᱟ ᱞᱟᱹᱭ ᱵᱤᱱ᱾ ᱡᱮ ᱥᱚᱢᱚᱱᱫᱷᱮ ᱩᱱᱤ ᱡᱮ ᱟᱡ ᱨᱮᱱ ᱦᱚᱯᱚᱱ ᱮᱨᱟ ᱛᱟᱠᱚ ᱢᱮᱱᱟᱜ ᱠᱚᱣᱟ, ᱱᱩᱠᱩᱣᱟᱜ ᱠᱟᱹᱴᱤᱡ ᱪᱟᱹᱠᱨᱤ ᱨᱮᱱᱟᱜ ᱠᱟᱛᱷᱟ ᱫᱚ ᱞᱤᱧ ᱞᱟᱹᱭ ᱠᱮᱫᱟ᱾ ᱠᱟᱹᱴᱤᱡ ᱵᱤᱱ ᱞᱟᱦᱟ ᱤᱫᱤ ᱞᱮᱠᱷᱟᱱ ᱱᱚᱣᱟ ᱠᱚ ᱠᱟᱹᱴᱤᱡ ᱦᱮᱸ, ᱪᱟᱹᱠᱨᱤ ᱨᱮᱱᱟᱜ ᱠᱟᱛᱷᱟ ᱚᱱᱟ ᱦᱳᱭ, ᱱᱚᱜᱼᱚ ᱱᱟ ᱫᱤᱠ ᱫᱤᱭᱮ᱾ ᱛᱟᱪᱷᱟᱲᱟ ᱟᱹᱞᱤᱧᱟᱜ ᱫᱩᱠ ᱵᱟᱹᱱᱩᱜᱼᱟ᱾ ᱪᱟᱹᱠᱨᱤ ᱨᱮᱱᱟᱜ ᱚᱱᱟ ᱦᱚᱸ ᱮᱯᱞᱤᱠᱮᱥᱚᱱ ᱦᱩᱭᱩᱜᱼᱟ᱾ ᱱᱚᱰᱮ ᱢᱚᱱᱛᱨᱤ ᱡᱟᱦᱟᱸᱭ ᱢᱮᱱᱟᱭᱟ, ᱠᱮᱵᱤᱱᱮᱴ ᱢᱚᱱᱛᱨᱤ, ᱩᱱᱤ ᱛᱟᱞᱟᱛᱮ ᱚᱱᱟ ᱮᱯᱞᱤᱠᱮᱥᱚᱱ ᱚᱞᱚᱜᱚᱜᱼᱟ᱾ ᱟᱨ ᱵᱚᱲᱚ ᱵᱟᱹᱵᱩ ᱳᱥᱤ, ᱩᱱᱤ ᱦᱚᱸ ᱩᱱᱤ ᱥᱩᱯᱟᱨᱤᱥ ᱠᱟᱣᱫᱮᱭᱟᱭ, ᱚᱱᱟ ᱵᱟᱠᱷᱨᱟ ᱛᱮ ᱡᱟᱦᱟᱸ ᱞᱮᱠᱟᱱ ᱪᱟᱹᱠᱨᱤ ᱠᱚ ᱮᱢᱟᱭᱟ᱾ ᱦᱮᱸ, ᱢᱤᱫ ᱦᱚᱲ ᱜᱮ ᱧᱟᱢᱟᱭ᱾ ᱚᱱᱟ ᱯᱚᱨᱤᱵᱟᱨ ᱨᱮ᱾ ᱦᱮᱸ, ᱦᱮᱸ᱾ ᱟᱹᱞᱤᱧ ᱱᱚᱣᱟ ᱴᱩᱠᱩ ᱜᱮ ᱚᱱᱩᱨᱳᱫᱷ ᱛᱟᱹᱞᱤᱧ ᱟᱹᱞᱤᱧ᱾ ᱛᱟᱪᱷᱟᱲᱟ ᱟᱹᱞᱤᱧᱟᱜ ᱚᱱᱩᱨᱳᱫᱷ ᱵᱟᱝ ᱠᱟᱱᱟ᱾ ᱱᱚᱣᱟ ᱴᱩᱠᱩ ᱜᱮ ᱚᱱᱩᱨᱳᱫᱷ ᱛᱟᱹᱞᱤᱧ᱾ ᱱᱚᱣᱟ ᱜᱮ ᱠᱟᱛᱷᱟ᱾ ᱟᱪᱪᱷᱟ, ᱱᱤᱛᱚᱜ ᱫᱚ ᱟᱵᱚ ᱠᱚ ᱥᱟᱢᱟᱝ ᱨᱮ ᱥᱮᱴᱮᱨ ᱢᱮᱱᱟᱭᱟ᱾ ᱦᱮᱸ, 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 ᱦᱮᱸ᱾ ᱟᱵᱚ ᱰᱤᱢᱟᱱᱰ ᱵᱚᱱ ᱫᱚᱦᱚ ᱟᱠᱟᱫᱟ, ᱱᱚᱣᱟ ᱜᱚᱵᱷᱢᱮᱱᱴ ᱮ ᱮᱢᱟᱭ᱾ ᱟᱪᱪᱷᱟ, ᱱᱤᱛᱚᱜ ᱟᱵᱚ ᱠᱚ ᱥᱟᱢᱟᱝ ᱨᱮ ᱢᱤᱫ ᱵᱟᱨ ᱠᱟᱛᱷᱟ᱾ ᱡᱟᱭᱦᱳᱠ, ᱟᱫᱚ ᱢᱤᱫ ᱵᱟᱨ ᱠᱟᱛᱷᱟ ᱠᱚ ᱟᱫᱚ ᱟᱨᱦᱚᱸ ᱢᱮᱱᱟᱜ ᱠᱚ ᱠᱷᱟᱡ ᱱᱮᱦᱚᱨᱟᱭ ᱠᱟᱱᱟ, ᱟᱵᱚ ᱞᱚᱜᱚᱱ ᱵᱚᱱ᱾ ᱟᱪᱪᱷᱟ, ᱟᱪᱪᱷᱟ, ᱴᱷᱤᱠ ᱜᱮᱭᱟ᱾ ᱟᱵᱚ ᱱᱚᱰᱮ ᱦᱩᱭᱩᱜ ᱠᱟᱱᱟ, ᱚᱫᱷᱤᱨ ᱟᱜᱽᱨᱚᱦᱚ ᱠᱟᱛᱮ ᱦᱩᱭᱩᱜ ᱠᱟᱱᱟ ᱢᱮᱱᱟᱜ ᱵᱚᱱᱟ, ᱮᱵᱚᱝ ᱟᱵᱚᱣᱟᱜ ᱥᱟᱨᱛᱷᱚ ᱢᱚᱱᱮ ᱠᱟᱛᱮ ᱟᱵᱚᱨᱮᱱ ᱦᱚᱯᱚᱱ ᱠᱟᱱᱟᱭ ᱞᱟᱞᱢᱳᱦᱚᱱ ᱢᱩᱨᱢᱩ, ᱱᱚᱜᱼᱚ ᱱᱚᱣᱟ ᱢᱚᱱᱮ ᱠᱟᱛᱮ ᱱᱤᱛᱚᱜ ᱵᱚᱱ ᱥᱮᱴᱮᱨ ᱟᱠᱟᱱᱟ᱾ ᱥᱟᱱᱟᱢ ᱠᱚᱜᱮ ᱦᱩᱭᱩᱜ ᱠᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱯᱟᱦᱴᱟ ᱠᱷᱚᱱ ᱦᱩᱭᱩᱜ ᱠᱟᱱᱟ ᱥᱚᱱᱚᱛ ᱡᱚᱦᱟᱨ ᱫᱩᱞᱟᱹᱲ ᱪᱟᱞ ᱦᱩᱭᱩᱜ ᱠᱟᱱᱟ᱾ ᱜᱟᱞᱢᱟᱨᱟᱣ ᱦᱩᱭ ᱠᱟᱱᱟ, ᱡᱚᱛᱚ ᱠᱟᱛᱷᱟ ᱜᱮ ᱦᱩᱭᱩᱜ ᱠᱟᱱᱟ ᱵᱤᱡᱚᱭ ᱵᱟᱵᱩᱭ ᱞᱟᱹᱭ ᱠᱟᱜ ᱛᱟᱵᱚᱱᱟ᱾ ᱤᱧ ᱫᱚ ᱦᱩᱭᱩᱜ ᱠᱟᱱᱟ ᱦᱩᱰᱤᱧ ᱢᱟᱪᱷᱟ ᱛᱤᱧ ᱞᱟᱹᱭᱟ, ᱱᱚᱣᱟ ᱫᱚ ᱦᱩᱭᱩᱜ ᱠᱟᱱᱟ ᱱᱤᱭᱟᱹ ᱡᱮ ᱛᱮᱦᱮᱧ ᱦᱩᱭᱩᱜ ᱠᱟᱱᱟ ᱱᱚᱜᱼᱚᱭ ᱵᱚᱱ ᱡᱩᱢᱤᱫ ᱟᱠᱟᱱᱟ, ᱨᱟᱥᱛᱟ ᱵᱚᱱ ᱚᱵᱚᱨᱳᱫᱷ ᱠᱮᱫᱟ 6 ᱛᱟᱹᱨᱤᱠᱷ ᱨᱮ᱾ ᱛᱮᱦᱮᱧ ᱦᱩᱭᱩᱜ ᱠᱟᱱᱟ ᱱᱚᱰᱮ ᱵᱚᱱ ᱦᱮᱡ ᱟᱠᱟᱱᱟ, ᱟᱵᱟᱨ ᱦᱩᱭᱩᱜ ᱠᱟᱱᱟ ᱵᱩᱫᱷᱵᱟᱨ ᱵᱤᱰᱤᱳ ᱚᱯᱷᱤᱥ ᱨᱮᱵᱚᱱ ᱪᱟᱞᱟᱜᱼᱟ᱾ ᱟᱫᱚ ᱦᱚᱲᱟᱜ ᱯᱟᱥ ᱨᱮ ᱦᱚᱲ ᱜᱮᱵᱚᱱ ᱛᱤᱸᱜᱩᱱᱟ᱾ ᱡᱟᱦᱟᱸᱭ ᱜᱮ ᱫᱩᱠ ᱦᱚᱪᱚᱱ, ᱚᱠᱟ ᱫᱚ ᱵᱟᱵᱚᱱ ᱧᱮᱞᱟ, ᱚᱠᱚᱭ ᱢᱟᱹᱡᱷᱤ ᱯᱟᱨᱜᱟᱱᱟ ᱢᱚᱦᱚᱞ, ᱚᱠᱚᱭ ᱜᱟᱶᱛᱟ, ᱚᱠᱚᱭ ᱟᱥᱮᱠᱟ, ᱱᱚᱜᱼᱚ ᱱᱚᱣᱟ ᱫᱚ ᱵᱟᱵᱚᱱ ᱧᱮᱞᱟ᱾ ᱦᱚᱲᱮ ᱫᱩᱠ ᱟᱠᱟᱱ ᱥᱮ ᱟᱵᱚ ᱫᱚᱵᱚᱱ ᱫᱟᱹᱲ ᱠᱷᱟᱸᱡᱚᱜᱼᱟ᱾ ᱦᱮᱸ, ᱱᱤᱭᱟᱹ ᱠᱟᱛᱷᱟ ᱜᱮ ᱦᱩᱭᱩᱜ ᱠᱟᱱᱟ ᱥᱟᱱᱟᱢ ᱠᱚᱴᱷᱮᱱ ᱦᱩᱭᱩᱜ ᱠᱟᱱᱟ ᱱᱮᱦᱚᱨ᱾ ᱡᱩᱫᱤ ᱦᱩᱭᱩᱜ ᱠᱟᱱᱟ ᱵᱚᱱ ᱫᱟᱹᱲ ᱠᱷᱟᱸᱡᱚ ᱞᱮᱱᱠᱷᱟᱱ, ᱛᱟᱦᱚᱞᱮ ᱱᱚᱜᱼᱚ ᱱᱚᱝᱠᱟᱱ ᱥᱮᱫ ᱠᱷᱚᱱ ᱵᱚᱱ ᱚᱣᱟᱨ ᱫᱟᱲᱮᱭᱟᱜᱼᱟ᱾ ᱛᱮᱦᱮᱧ ᱯᱨᱚᱥᱟᱥᱚᱱ ᱴᱷᱮᱱ ᱜᱟᱞᱢᱟᱨᱟᱣ ᱠᱟᱛᱮ ᱡᱟᱦᱟᱸ ᱠᱚ ᱵᱟᱲᱟᱭ ᱧᱟᱢ ᱟᱠᱟᱱᱟ, ᱛᱮᱦᱮᱧ ᱦᱩᱭᱩᱜ ᱠᱟᱱᱟ ᱢᱤᱫᱴᱮᱱ ᱦᱚᱲᱮ ᱜᱚᱡ ᱮᱱᱟ, ᱩᱱᱤ ᱦᱚᱲᱟᱜ ᱦᱩᱭᱩᱜ ᱠᱟᱱᱟ ᱚᱱᱟ ᱥᱚᱥᱟᱱ ᱜᱷᱟᱴ ᱨᱮ ᱤᱫᱤ ᱠᱷᱚᱱ ᱮᱦᱚᱵ ᱠᱟᱛᱮ ᱵᱷᱟᱸᱰᱟᱱ ᱯᱚᱨᱡᱚᱱᱛᱚ ᱡᱟᱦᱟᱸ ᱠᱷᱚᱨᱚᱪ ᱦᱩᱭᱩᱜᱼᱟ, ᱡᱷᱚᱛᱚ ᱠᱷᱚᱨᱚᱪ ᱦᱩᱭᱩᱜ ᱠᱟᱱᱟ ᱯᱨᱚᱥᱟᱥᱚᱱ ᱵᱚᱦᱚᱱᱟᱭ ᱞᱟᱹᱭᱫᱟᱭ᱾ ᱱᱚᱣᱟ ᱫᱚ ᱮᱢᱱᱤ ᱮᱢᱱᱤ ᱛᱮᱫᱚ ᱵᱟᱝ, ᱟᱵᱚᱣᱟᱜ ᱡᱩᱢᱤᱫ ᱛᱟᱞᱟ ᱛᱮᱜᱮ ᱱᱚᱣᱟ ᱫᱚᱭ ᱞᱟᱹᱭᱫᱟ᱾ ᱟᱵᱚᱣᱟᱜ ᱡᱩᱫᱤ ᱡᱩᱢᱤᱫ ᱵᱟᱝ ᱛᱟᱦᱮᱸ ᱞᱮᱱᱠᱷᱟᱡ, ᱛᱟᱦᱚᱞᱮ ᱱᱚᱣᱟ ᱫᱚ ᱵᱟᱭ ᱞᱟᱹᱭ ᱠᱮᱭᱟ᱾ ᱛᱮᱦᱮᱧ ᱦᱩᱭᱩᱜ ᱠᱟᱱᱟ 5 ᱞᱚᱠᱠᱷᱚ ᱴᱟᱠᱟ ᱠᱷᱚᱛᱤᱯᱩᱨᱚᱱ ᱨᱮᱱᱟᱜ ᱠᱟᱛᱷᱟ ᱞᱟᱹᱭ ᱠᱟᱱᱟ᱾ ᱛᱚ ᱱᱚᱣᱟ 5 ᱞᱚᱠᱠᱷᱚ ᱴᱟᱠᱟ ᱚᱱᱟ ᱯᱚᱨᱤᱵᱟᱨ ᱠᱷᱚᱛᱤᱯᱩᱨᱚᱱ ᱮᱢ ᱨᱮᱱᱟᱜ ᱮᱠᱷᱚᱱᱳ ᱯᱚᱨᱡᱚᱱᱛᱚ ᱥᱤᱠᱟᱨᱳᱠᱛᱤ ᱮᱢ ᱠᱮᱫᱟ᱾ ᱛᱚ ᱱᱚᱣᱟ ᱦᱚᱸ ᱦᱩᱭᱩᱜ ᱠᱟᱱᱟ ᱚᱱᱟ ᱯᱚᱨᱤᱵᱟᱨ ᱨᱮᱱᱟᱜ ᱢᱤᱫᱴᱮᱱ ᱜᱚᱲᱚ ᱜᱮ ᱠᱟᱱᱟ᱾ ᱡᱟᱦᱟᱸ ᱦᱩᱭᱩᱜ ᱠᱟᱱᱟ ᱠᱩᱲᱤ ᱜᱤᱫᱽᱨᱟᱹ ᱨᱮᱱᱟᱜ ᱪᱟᱹᱠᱨᱤ ᱨᱮᱱᱟᱜ ᱠᱟᱛᱷᱟ ᱞᱟᱹᱭ ᱦᱩᱭ ᱠᱟᱱᱟ, ᱱᱚᱣᱟ ᱪᱟᱹᱠᱨᱤ ᱫᱚ ᱦᱩᱭᱩᱜ ᱠᱟᱱᱟ ᱱᱤᱨᱫᱤᱥᱴᱚ ᱟᱡ ᱧᱩᱛᱩᱢᱮ ᱞᱟᱹᱭ ᱠᱟᱫᱟ, ᱴᱷᱤᱠᱟᱹᱱᱟᱭ ᱞᱟᱹᱭ ᱠᱟᱫᱟ, ᱚᱠᱟ ᱚᱠᱟ ᱡᱟᱭᱜᱟ ᱨᱮ ᱮᱯᱞᱤᱠᱮᱥᱚᱱ ᱠᱚ ᱠᱚᱨᱟᱣ ᱦᱩᱭᱩᱜᱼᱟ, ᱱᱚᱣᱟ ᱠᱚ ᱠᱟᱛᱷᱟᱭ ᱞᱟᱹᱭ ᱠᱟᱫᱟ᱾ ᱚᱱᱟ ᱫᱚ ᱟᱵᱚ ᱥᱚᱝᱜᱚᱴᱷᱚᱱ ᱨᱮᱱ ᱱᱮᱛᱨᱤᱛᱛᱚ ᱠᱚ ᱚᱱᱟ ᱠᱩᱲᱤ ᱜᱤᱫᱽᱨᱟᱹᱣᱟᱜ ᱚᱱᱟ ᱡᱟᱦᱟᱸ ᱟᱡᱟᱜ ᱦᱩᱭᱩᱜ ᱠᱟᱱᱟ ᱰᱚᱠᱩᱢᱮᱱᱴ ᱠᱚ ᱦᱟᱛᱟᱣ ᱠᱟᱛᱮ, ᱮᱯᱞᱤᱠᱮᱥᱚᱱ ᱠᱚᱨᱟᱣ ᱠᱟᱛᱮ ᱱᱚᱜᱼᱚ ᱱᱚᱣᱟ ᱠᱚ ᱡᱚᱢᱟ ᱨᱮᱱᱟᱜ ᱫᱟᱭᱤᱛᱛᱚ ᱟᱵᱚᱱᱟᱜ᱾ ᱳᱥᱤ ᱟᱵᱚᱭ ᱞᱟᱹᱭ ᱟᱠᱟᱫ ᱵᱚᱱᱟ, ᱟᱵᱚ ᱞᱟᱹᱜᱤᱫ ᱛᱮ ᱦᱩᱭᱩᱜ ᱠᱟᱱᱟ ᱥᱟᱱᱟᱢ ᱞᱮᱠᱟᱱ ᱦᱩᱭᱩᱜ ᱠᱟᱱᱟ ᱥᱚᱦᱚᱡᱳᱜᱤᱛᱟ ᱠᱩᱨᱩᱢᱩᱴᱩ ᱳᱥᱤ ᱠᱚᱨᱟᱣᱟᱭ, ᱱᱮᱜᱼᱮ ᱱᱤᱭᱟᱹ ᱠᱟᱛᱷᱟᱭ ᱞᱟᱹᱭ ᱠᱟᱫᱟ᱾ ᱞᱟᱹᱜᱤᱫ ᱛᱮ ᱡᱟᱦᱟᱸ ᱠᱟᱛᱷᱟᱭ ᱞᱟᱹᱭ ᱠᱟᱫᱟ, ᱡᱩᱫᱤ ᱢᱤᱫ ᱦᱚᱲ ᱦᱟᱱᱟ ᱯᱟᱲᱟ ᱠᱷᱚᱱ ᱦᱮᱡ ᱠᱟᱛᱮ ᱫᱟᱞ ᱠᱟᱛᱮ ᱟᱫᱚ ᱜᱚᱡ ᱦᱚᱴᱚ ᱠᱟᱛᱮ ᱪᱟᱞᱟᱣ ᱮᱱᱟ, ᱩᱱᱤ ᱫᱚᱵᱚᱱ ᱧᱮᱞ ᱴᱷᱤᱠᱟᱹ ᱟᱠᱟᱫᱮᱭᱟ᱾ ᱚᱱᱮ ᱚᱱᱠᱟᱱ ᱦᱚᱲ ᱡᱩᱫᱤ ᱦᱩᱭᱩᱜ ᱠᱟᱱᱟ ᱵᱟᱭ ᱥᱟᱵ ᱞᱮᱠᱷᱟᱱ, ᱛᱟᱦᱞᱮ ᱟᱵᱚ ᱵᱚᱱ ᱫᱟᱹᱵᱤ ᱠᱮᱭᱟ ᱜᱟᱯᱟ ᱜᱮ ᱥᱟᱵ ᱦᱩᱭᱩᱜ ᱛᱟᱢᱟ, ᱱᱤᱛᱚᱜ ᱜᱮ ᱥᱟᱵ ᱦᱩᱭᱩᱜ ᱛᱟᱢᱟ᱾ ᱠᱤᱱᱛᱩ ᱱᱚᱣᱟ ᱫᱚ ᱮᱢᱚᱱ ᱜᱷᱚᱴᱚᱱᱟ ᱜᱷᱚᱴᱟᱣ ᱟᱠᱟᱱᱟ, ᱧᱤᱫᱟᱹ ᱵᱮᱲᱟ ᱜᱷᱚᱴᱚᱱᱟ ᱜᱷᱚᱴᱟᱣ ᱟᱠᱟᱱᱟ᱾ ᱚᱠᱚᱭ ᱠᱚ ᱜᱚᱡ ᱟᱠᱟᱫᱮᱭᱟ, ᱡᱩᱫᱤ ᱟᱹᱣᱦᱟᱹ ᱢᱤᱫᱴᱮᱱ ᱦᱚᱲᱮ ᱥᱟᱵ ᱟᱹᱜᱩᱭᱮᱭᱟ, ᱛᱟᱦᱞᱮ ᱩᱱᱤ ᱫᱚ ᱦᱩᱭᱩᱜ ᱠᱟᱱᱟ ᱥᱚᱸᱜᱮ ᱛᱮᱜᱮ ᱟᱵᱟᱨ ᱟᱲᱟᱜ ᱦᱩᱭᱩᱜ ᱛᱟᱭᱟ᱾ ᱛᱟᱦᱞᱮ ᱡᱟᱦᱟᱸᱭ ᱥᱟᱵᱮᱭᱟ, ᱩᱱᱤ ᱫᱚ ᱟᱲᱟᱜ ᱠᱟᱛᱮ ᱛᱚ ᱞᱟᱵᱷ ᱵᱟᱹᱱᱩᱜ᱾ ᱛᱟᱦᱞᱮ ᱡᱟᱦᱟᱸᱭ ᱮᱢᱚᱱᱮ ᱥᱟᱵᱮᱭᱟ, ᱩᱱᱤ ᱫᱚ ᱟᱥᱚᱞ ᱟᱥᱟᱢᱤ ᱥᱟᱵᱮᱭᱟ, ᱡᱟᱛᱮ ᱦᱩᱭᱩᱜ ᱠᱟᱱᱟ ᱟᱲᱟᱜ ᱟᱞᱚᱭ ᱧᱟᱢ᱾ ᱟᱫᱚ ᱚᱱᱟ ᱞᱟᱹᱜᱤᱫ ᱛᱮ ᱳᱥᱤ ᱡᱟᱦᱟᱸᱭ ᱞᱟᱹᱭ ᱠᱟᱫᱟ ᱡᱮ ᱠᱟᱹᱴᱤᱡ ᱛᱚ ᱱᱚᱣᱟ ᱨᱮᱱᱟᱜ ᱫᱚ ᱥᱚᱢᱚᱭ ᱞᱟᱜᱟᱜᱼᱟ, ᱛᱚ ᱤᱧ ᱪᱮᱛᱟᱱ ᱨᱮ ᱵᱷᱚᱨᱥᱟ ᱤᱢᱟᱹᱧ ᱯᱮ, ᱟᱯᱮᱭᱟᱜ ᱟᱥᱚᱞ ᱥᱟᱹᱨᱤ ᱡᱟᱦᱟᱸᱭ ᱜᱚᱡ ᱟᱠᱟᱫᱮᱭᱟ, ᱱᱚᱣᱟ ᱫᱚ ᱦᱩᱭᱩᱜ ᱠᱟᱱᱟᱧ ᱯᱟᱸᱡᱟ ᱩᱰᱩᱠᱟ᱾ ᱚᱱᱟ ᱠᱟᱛᱷᱟ ᱦᱩᱭᱩᱜ ᱠᱟᱱᱟ ᱟᱵᱚᱭ ᱮᱢ ᱟᱠᱟᱫ ᱵᱚᱱᱟ᱾ ᱟᱨ ᱱᱩᱭ ᱳᱥᱤ ᱪᱮᱛᱟᱱ ᱨᱮ ᱟᱹᱰᱤ ᱢᱟᱲᱟᱝ ᱠᱷᱚᱡ ᱜᱮ, ᱛᱮᱦᱮᱧ ᱠᱷᱚᱡ ᱠᱚᱭᱮᱠ ᱵᱚᱪᱷᱚᱨ ᱢᱟᱲᱟᱝ ᱠᱷᱚᱡ ᱦᱩᱭᱩᱜ ᱠᱟᱱᱟ ᱱᱚᱝᱠᱟ ᱜᱮ ᱩᱯᱨᱩᱢ ᱦᱮᱱᱟᱜᱼᱟ᱾ ᱟᱹᱰᱤ ᱠᱟᱹᱢᱤ ᱦᱩᱭᱩᱜ ᱠᱟᱱᱟ, ᱠᱷᱩᱵ ᱫᱟᱭᱤᱛᱛᱚ ᱥᱚᱦᱚᱠᱟᱨᱮ ᱠᱟᱹᱢᱤ ᱠᱟᱫᱟᱭ᱾ ᱛᱮᱦᱮᱧ ᱦᱚᱸ ᱠᱟᱛᱷᱟᱭ ᱮᱢ ᱟᱠᱟᱫ ᱵᱚᱱᱟ ᱡᱮ ᱱᱩᱭ ᱳᱥᱤ ᱦᱩᱭᱩᱜ ᱠᱟᱱᱟ ᱟᱵᱚ ᱱᱚᱜᱼᱚ ᱱᱚᱣᱟ ᱠᱟᱹᱢᱤ ᱠᱚᱨᱮ ᱜᱚᱲᱚ ᱟᱵᱚᱱᱟᱭ ᱟᱨ ᱟᱵᱚᱣᱟᱜ ᱜᱚᱲᱚ ᱦᱚᱸᱭ ᱦᱟᱛᱟᱣᱟ, ᱱᱚᱜᱼᱚ ᱱᱚᱝᱠᱟᱭ ᱞᱟᱹᱭ ᱠᱟᱫᱟ᱾ ᱛᱚᱵᱮ ᱛᱮᱦᱮᱧ ᱡᱟᱦᱟᱸᱭ ᱠᱚᱵᱚᱱ ᱦᱮᱡ ᱠᱟᱱᱟ, ᱥᱟᱱᱟᱢ ᱠᱚᱜᱮ ᱦᱩᱭᱩᱜ ᱠᱟᱱᱟ ᱜᱟᱶᱛᱟ ᱯᱟᱦᱴᱟ ᱠᱷᱚᱡ ᱟᱨ ᱥᱟᱱᱟᱢ ᱡᱟᱦᱟᱸᱭ ᱠᱚᱵᱚᱱ ᱦᱮᱡ ᱠᱟᱱᱟ, ᱢᱟᱹᱡᱷᱤ ᱯᱟᱨᱜᱟᱱᱟ ᱢᱚᱦᱚᱞ, ᱟᱵᱚ ᱫᱚ ᱡᱟᱦᱟᱸ ᱨᱮᱱ ᱜᱮ ᱥᱩᱥᱟᱹᱨᱤᱭᱟᱹ ᱠᱟᱱᱟ ᱵᱚᱱ ᱟᱨ ᱫᱚᱨᱚᱫᱤᱭᱟᱹ ᱠᱟᱱᱟ ᱵᱚᱱ, ᱥᱟᱱᱟᱢ ᱠᱚᱜᱮ ᱚᱱᱛᱚᱛᱚ ᱦᱤᱡᱩᱜ ᱠᱟᱱ ᱫᱤᱱ ᱨᱮ ᱢᱤᱫ ᱡᱩᱢᱤᱫ ᱠᱟᱛᱮ ᱞᱟᱹᱲᱦᱟᱹᱭ ᱨᱮᱱᱟᱜ ᱠᱟᱹᱢᱤ ᱨᱮᱵᱚᱱ ᱛᱟᱦᱮᱱ ᱢᱟ, ᱟᱵᱚᱣᱟᱜ ᱫᱟᱹᱵᱤ ᱫᱚ ᱟᱹᱫᱟᱹᱭ ᱨᱮᱱᱟᱜ ᱠᱟᱹᱢᱤ ᱨᱮᱵᱚᱱ ᱛᱟᱦᱮᱱ ᱢᱟ᱾ ᱡᱩᱫᱤ ᱛᱮᱦᱮᱧ ᱦᱩᱭᱩᱜ ᱠᱟᱱᱟ, ᱫᱤᱱ ᱠᱮ ᱫᱤᱱ ᱪᱟᱞᱟᱜ ᱠᱟᱱᱟ, ᱵᱟᱝ ᱦᱩᱭᱩᱜ ᱠᱟᱱᱟ, ᱛᱟᱦᱚᱞᱮ ᱦᱚᱭᱛᱳ ᱦᱤᱡᱩᱜ ᱠᱟᱱ ᱫᱤᱱ ᱨᱮ ᱟᱨᱚ ᱢᱟᱨᱟᱝ ᱟᱱᱫᱳᱞᱚᱱ ᱨᱮ ᱟᱬᱜᱚᱱ ᱦᱩᱭᱩᱜ ᱛᱟᱵᱚᱱᱟ᱾ ᱱᱚᱜᱼᱚ ᱱᱚᱣᱟ ᱢᱟᱱᱚᱥᱤᱠ ᱯᱨᱚᱥᱛᱩᱛᱤ ᱫᱚᱦᱚ ᱠᱟᱛᱮ ᱱᱚᱰᱮ ᱠᱷᱚᱱ ᱵᱚᱱ ᱨᱩᱣᱟᱹᱲ ᱪᱟᱞᱟᱜᱼᱟ᱾ ᱱᱮᱜᱼᱮ ᱱᱤᱭᱟᱹ ᱟᱥ ᱫᱚᱦᱚ ᱠᱟᱛᱮ ᱥᱟᱱᱟᱢ ᱠᱚ ᱡᱚᱦᱟᱨ ᱠᱟᱛᱮ ᱤᱧᱟᱹᱜ ᱜᱟᱞᱚᱪ ᱫᱚ ᱱᱚᱰᱮ ᱜᱤᱧ ᱢᱩᱪᱟᱹᱫ ᱮᱫᱟ᱾ ᱨᱟᱢᱫᱟᱥ ᱵᱟᱹᱵᱩ ᱦᱮᱱᱟᱭᱟ, ᱩᱱᱤ ᱢᱤᱫ ᱵᱟᱨ ᱠᱟᱛᱷᱟᱭ ᱞᱟᱹᱭ ᱛᱟᱵᱚᱱᱟ᱾ ᱠᱚᱜᱮ ᱦᱩᱞᱥᱟᱹᱭ ᱡᱚᱦᱟᱨ᱾ ᱱᱚᱣᱟ ᱫᱚ ᱯᱳᱭᱞᱳ ᱨᱮᱜᱮ ᱤᱧᱟᱹᱜ ᱢᱚᱪᱟ ᱨᱮ ᱛᱷᱤᱨ ᱠᱮᱫ ᱛᱤᱧᱟᱹ᱾ ᱡᱚᱛᱚᱠᱷᱚᱱ ᱱᱚᱣᱟ ᱛᱤᱧ ᱛᱚᱞ ᱞᱮᱱᱟ, ᱛᱚᱛᱚᱠᱷᱚᱱ ᱤᱧ ᱫᱚ ᱵᱟᱭ ᱪᱷᱤᱱᱟᱹᱣ ᱟᱠᱟᱫ ᱛᱤᱧᱟᱹ᱾ ᱡᱚᱠᱷᱚᱱ ᱱᱚᱣᱟᱧ ᱠᱷᱩᱞᱟᱹᱣ ᱠᱮᱫᱟ, ᱠᱷᱩᱞᱟᱹᱣ ᱠᱟᱛᱮ ᱚ ᱨᱟᱢᱫᱟ ᱠᱟᱱᱟ ᱢᱮᱱᱛᱮ᱾ ᱟᱫᱚ ᱵᱟᱨ ᱵᱟᱨ ᱠᱟᱛᱷᱟ ᱠᱟᱛᱷᱟ ᱛᱮ ᱞᱟᱹᱭᱟᱜ ᱠᱟᱱᱟ, ᱱᱩᱭ ᱫᱚ ᱟᱹᱰᱤ ᱩᱛᱟᱹᱨ ᱜᱷᱚᱴᱚᱱᱟ ᱨᱮᱱ ᱥᱟᱹᱠᱷᱤ ᱢᱮᱱᱟᱭᱟ, ᱤᱧ ᱥᱟᱶ ᱟᱹᱰᱤ ᱵᱟᱨᱮ ᱠᱟᱹᱢᱤ ᱠᱟᱱᱟ᱾ ᱛᱮᱦᱮᱧ ᱫᱷᱟᱹᱨᱤᱡ ᱱᱩᱭ ᱥᱟᱶ ᱯᱮᱭᱟ ᱯᱩᱱᱭᱟ ᱢᱟᱨᱰᱟᱨ ᱠᱮᱥ ᱨᱮ ᱤᱧ ᱜᱚᱲᱚ ᱥᱚᱦᱚᱡᱳᱜᱤᱛᱟ ᱥᱟᱶᱛᱟ ᱥᱮᱫ ᱠᱷᱚᱱ, ᱯᱷᱤᱞᱰ ᱥᱮᱫ ᱠᱷᱚᱱ, ᱟᱛᱳ ᱚᱲᱟᱜ ᱥᱮᱫ ᱠᱷᱚᱱ, ᱡᱟᱦᱟᱸ ᱮᱞᱟᱠᱟ ᱨᱮᱜᱮ ᱡᱚᱠᱷᱚᱱ ᱡᱟᱦᱟᱸ ᱨᱮ ᱛᱟᱦᱮᱸ ᱠᱟᱱᱟ, ᱮᱢᱚᱱ ᱪᱮᱫ ᱜᱚᱞᱪᱷᱤ ᱨᱮ ᱡᱚᱠᱷᱚᱱᱮ ᱛᱟᱦᱮᱸ ᱠᱟᱱᱟ, ᱩᱱ ᱦᱚᱸ ᱜᱚᱲᱚ ᱠᱚ ᱧᱟᱢ ᱠᱟᱱᱟ᱾ ᱡᱟᱨ ᱯᱷᱚᱞᱮ ᱤᱧ ᱫᱚ ᱵᱟᱹᱲᱛᱤ ᱠᱟᱛᱷᱟ ᱫᱚ ᱵᱟᱹᱧ ᱨᱚᱲᱮᱫ ᱛᱟᱦᱮᱸᱫ, ᱱᱩᱠᱤᱱ ᱜᱚᱢᱠᱮ ᱜᱮ ᱵᱟᱱᱟ ᱦᱚᱲ ᱠᱤᱱ ᱨᱚᱲᱮᱫ ᱛᱟᱦᱮᱸᱫ᱾ ᱨᱚᱲ ᱯᱚᱨᱮ ᱡᱟᱦᱟᱸ ᱨᱮᱡᱟᱞᱴ ᱧᱟᱢ ᱮᱱᱟ, ᱛᱟᱛᱮ ᱠᱚᱨᱮ ᱤᱧ ᱫᱚ ᱠᱟᱹᱴᱤᱡ ᱢᱩᱪᱟᱹᱫ ᱥᱮᱫ ᱫᱚ ᱠᱟᱹᱴᱤᱡ ᱨᱟᱹᱜᱤ ᱢᱟᱪᱷᱟᱭᱮᱱᱟᱹᱧ, ᱰᱮᱴ ᱵᱟᱭ ᱞᱟᱹᱭ, ᱜᱟᱯᱟ ᱥᱮ ᱢᱮᱭᱟᱝ ᱥᱮ ᱢᱤᱫ ᱥᱚᱯᱛᱟᱦᱚ ᱛᱮ ᱚᱱᱟ ᱠᱚ ᱰᱮᱴ ᱵᱟᱭ ᱞᱟᱹᱭ᱾ ᱟᱫᱚ ᱤᱧ ᱫᱚ ᱢᱤᱫᱴᱟᱝ ᱰᱮᱴ ᱮᱢ ᱦᱚᱪᱚ ᱞᱮᱫᱟ, ᱡᱮ ᱦᱮᱸ, ᱫᱚ ᱤᱱᱵᱷᱮᱥᱴᱤᱜᱮᱥᱚᱱ ᱨᱮᱭᱟᱜ ᱫᱚ ᱰᱮᱴ ᱦᱩᱭᱩᱜᱼᱟ ᱥᱮ ᱪᱮᱫ? ᱵᱟᱝ ᱦᱩᱭᱩᱜ ᱨᱮᱦᱚᱸ ᱛᱚ ᱚᱱᱟ ᱤᱧ ᱠᱟᱹᱢᱤ, ᱤᱧ ᱫᱚ 12 ᱢᱟᱥ ᱤᱧ ᱯᱟᱲᱦᱟᱜᱼᱟ, ᱢᱤᱫ ᱢᱟᱥ ᱫᱚ ᱤᱧ ᱫᱚ ᱯᱚᱨᱤᱠᱠᱷᱟ ᱮᱢ ᱦᱩᱭᱩᱜ ᱛᱤᱧ, ᱚᱱᱟ ᱛᱚ ᱰᱮᱴ ᱛᱟᱦᱮᱱᱟ᱾ ᱛᱟᱦᱞᱮ ᱤᱧ ᱡᱩᱫᱤ ᱫᱤᱱ ᱠᱮ ᱫᱤᱱ ᱯᱚᱨ ᱫᱤᱱ 6 ᱢᱟᱥ, 9 ᱢᱟᱥ ᱮᱢᱟᱱ ᱛᱮᱢᱟᱱ ᱟᱨᱚ ᱵᱟᱹᱲᱛᱤ ᱪᱟᱞᱟᱣᱟ, ᱟᱢ ᱦᱟᱯᱮ ᱵᱷᱟᱜᱮ ᱴᱷᱤᱠ ᱤᱧ ᱫᱚᱦᱚᱭᱮᱫᱟ ᱢᱤᱫ ᱥᱮᱨᱢᱟ, ᱟᱨ ᱚᱱᱛᱮ ᱫᱚ ᱱᱚᱛᱮ ᱫᱚ ᱡᱷᱚᱛᱚ ᱪᱟᱵᱟᱭᱮᱱᱟ, ᱢᱟᱱᱮ ᱦᱤᱲᱤᱧ ᱪᱟᱵᱟ ᱠᱮᱫᱟᱞᱮ, ᱥᱟᱶᱛᱟ ᱦᱚᱸᱭ ᱦᱤᱲᱤᱧ ᱠᱮᱫᱟ, ᱚᱲᱟᱜ ᱦᱚᱲ ᱠᱚ ᱦᱤᱲᱤᱧ ᱠᱮᱫᱟ, ᱠᱮᱥ ᱫᱚ ᱪᱟᱞᱟᱜ ᱠᱟᱱ ᱜᱮᱭᱟ, ᱡᱟᱦᱟᱸ ᱵᱚᱱ ᱧᱮᱞ ᱟᱠᱟᱫᱟ ᱫᱤᱱᱮᱨ ᱯᱚᱨ ᱫᱤᱱ ᱦᱟᱭ ᱠᱳᱨᱴ ᱨᱮ ᱠᱮᱥ ᱪᱟᱞᱟᱜ ᱠᱟᱱᱟ, ᱟᱹᱰᱤ ᱦᱚᱲᱟᱜ ᱡᱚᱢᱤ ᱡᱟᱭᱜᱟ, ᱢᱟᱨᱰᱟᱨ, ᱠᱮᱥ ᱫᱚ ᱚᱱᱠᱟ ᱜᱮ᱾ ᱟᱫᱚ ᱵᱟᱝ ᱯᱷᱚᱭᱥᱟᱞᱟ ᱛᱤᱥ ᱯᱷᱚᱭᱥᱟᱞᱟ? ᱛᱚ ᱚᱱᱟ ᱦᱚᱛᱮᱡ ᱛᱮ ᱢᱟᱱᱮ ᱛᱚ ᱤᱧ ᱢᱮᱛᱟᱭ ᱠᱟᱱ ᱛᱟᱦᱮᱸ ᱡᱮ ᱰᱮᱴ ᱰᱮᱴ ᱵᱟᱝ, ᱪᱟᱸᱫᱚ 15 ᱫᱤᱱ, 20 ᱫᱤᱱ, ᱱᱚᱣᱟ ᱫᱚ ᱰᱮᱴ᱾ ᱟᱫᱚ ᱡᱷᱚᱛᱚ ᱜᱮ ᱞᱟᱹᱭ ᱠᱮᱫᱟ ᱡᱮ ᱟᱵᱚ ᱵᱚᱱ ᱵᱟᱲᱟᱭᱟ᱾ ᱢᱟᱱᱮ ᱱᱚᱣᱟ ᱠᱚᱫᱚ ᱰᱮᱴ ᱮᱢ ᱜᱷᱚᱴᱚᱱᱟ ᱥᱮ ᱵᱟᱝ, ᱢᱤᱫᱴᱟᱝ ᱠᱮᱥ ᱨᱮ ᱧᱮᱞ ᱠᱟᱫᱟ, ᱤᱧ ᱚᱲᱟᱜ ᱦᱚᱲ ᱜᱮ ᱢᱟᱱᱮ ᱠᱳᱨᱴ ᱨᱮ ᱫᱮᱡ ᱞᱮᱫᱮᱭᱟ, ᱢᱟᱱᱮ ᱫᱳᱥᱤ ᱥᱟᱵᱵᱚᱥᱛᱚ᱾ ᱱᱚᱣᱟ ᱢᱮᱱᱟᱜᱼᱟ᱾ ᱟᱭᱳ ᱦᱚᱲ ᱟᱵᱚ ᱪᱮᱛᱟᱱ ᱨᱮ ᱟᱭᱳ ᱦᱚᱲ ᱠᱚ 9 ᱡᱩᱞᱟᱭ 2021 ᱢᱟᱹᱦᱤᱛ ᱦᱤᱞᱚᱜ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱫᱟᱛᱚᱱ ᱛᱷᱟᱱᱟ ᱢᱚᱦᱮᱥᱯᱩᱨ ᱟᱛᱳ ᱨᱮ ᱵᱚᱛᱚᱨᱟᱱ ᱠᱚᱨᱳᱱᱟ ᱟᱡᱟᱨ ᱚᱠᱛᱚ ᱨᱮ ᱥᱚᱨᱠᱟᱨᱟᱜ ᱦᱩᱠᱩᱢ ᱯᱟᱞᱟᱣ ᱠᱟᱛᱮ ᱟᱹᱫᱤᱵᱟᱹᱥᱤ ᱢᱚᱦᱮᱥᱯᱩᱨ ᱠᱟᱫᱟᱢ ᱡᱷᱟᱨᱱᱟ ᱠᱞᱟᱵᱽ ᱨᱮᱱ ᱨᱟᱹᱥᱤᱭᱟᱹ ᱠᱚᱣᱟᱜ ᱠᱩᱨᱩᱢᱩᱴᱩ ᱛᱮ ᱵᱤᱨ ᱥᱤᱫᱩ ᱠᱟᱹᱱᱦᱩ ᱫᱤᱥᱟᱹᱛᱮ ᱢᱤᱫ ᱫᱤᱱ ᱨᱮᱱᱟᱜ ᱟᱜᱼᱥᱟᱨ ᱛᱩᱧ ᱦᱮᱯᱨᱟᱣ ᱦᱩᱭ ᱥᱟᱹᱛ ᱮᱱᱟ᱾ ᱵᱤᱨ ᱥᱤᱫᱩ ᱠᱟᱹᱱᱦᱩ ᱢᱟᱱᱚᱛ ᱵᱟᱦᱟ ᱢᱟᱞᱟ ᱟᱨᱟᱣ ᱟᱨ ᱪᱤᱨ ᱩᱰᱟᱹᱣ ᱠᱟᱛᱮ ᱠᱟᱹᱢᱤ ᱦᱚᱨᱟ ᱮᱦᱚᱵ ᱮᱱᱟ᱾ ᱥᱟᱹᱜᱩᱱ ᱟᱠᱷᱲᱟ ᱨᱮ ᱢᱟᱱᱛᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱟᱱᱤᱠ ᱥᱩᱨᱡᱚᱠᱟᱱᱛᱚ ᱢᱩᱨᱢᱩ, ᱨᱟᱡᱽᱜᱟᱲ ᱢᱩᱞᱩᱠ ᱨᱮᱱ ᱮᱰᱵᱷᱟᱭᱡᱟᱨ ᱢᱚᱫᱚᱱ ᱢᱩᱨᱢᱩ ᱜᱚᱢᱠᱮ ᱟᱨ ᱪᱟᱹᱴᱤ ᱯᱟᱨᱜᱟᱱᱟ ᱵᱩᱫᱷᱤᱭᱟ ᱠᱤᱥᱠᱩ᱾ ᱱᱩᱠᱩ ᱪᱷᱟᱲᱟ ᱜᱟᱛᱮ ᱦᱚᱸ ᱥᱮᱴᱮᱨ ᱠᱚ ᱛᱟᱦᱮᱸ ᱠᱟᱱ ᱠᱞᱟᱵᱽ ᱨᱮᱱ ᱨᱟᱹᱥᱤᱭᱟ ᱢᱤᱞᱚᱱ ᱢᱩᱨᱢᱩ, ᱱᱚᱵᱤᱱ ᱦᱮᱢᱵᱽᱨᱚᱢ, ᱥᱟᱢᱟᱭ ᱦᱟᱸᱥᱫᱟ, ᱥᱩᱡᱚᱱ ᱦᱮᱢᱵᱽᱨᱚᱢ, ᱰᱟᱠᱛᱟᱨ ᱦᱮᱢᱵᱽᱨᱚᱢ ᱥᱟᱶᱛᱮ ᱮᱴᱟᱜ ᱨᱟᱹᱥᱤᱭᱟ ᱠᱚ᱾ ᱱᱚᱣᱟ ᱦᱮᱯᱨᱟᱣ ᱨᱮ ᱜᱟᱛᱮ ᱯᱚᱱᱚᱛ ᱳᱰᱤᱥᱟ ᱟᱨ ᱯᱚᱪᱷᱤᱢ ᱵᱟᱝᱞᱟ ᱨᱮᱱᱟᱜ ᱟᱹᱰᱤ ᱩᱛᱟᱹᱨ ᱡᱮᱞᱟ ᱨᱮᱱ 200 ᱠᱷᱚᱱ 250 ᱦᱚᱲ ᱫᱟᱣ ᱠᱚ ᱦᱟᱛᱟᱣ ᱞᱮᱫᱟ᱾ ᱠᱞᱟᱵᱽ ᱨᱮᱱ ᱨᱟᱹᱥᱤᱭᱟ ᱢᱤᱞᱚᱱ ᱢᱩᱨᱢᱩᱭ ᱞᱟᱹᱭ ᱠᱮᱫᱟ ᱡᱮ ᱟᱹᱫᱤᱵᱟᱹᱥᱤ ᱥᱟᱱᱛᱟᱞ ᱠᱚᱣᱟᱜ ᱟᱹᱰᱤ ᱢᱟᱨᱮ ᱟᱨ ᱡᱟᱹᱛᱤᱭᱟᱹᱨᱤ ᱥᱟᱯᱟᱵ ᱠᱟᱱᱟ ᱱᱤᱭᱟᱹ ᱫᱚ᱾ ᱥᱚᱢᱟᱡᱽ ᱨᱮ ᱟᱹᱰᱤ ᱢᱟᱨᱟᱝ ᱡᱟᱯᱲᱟᱣ ᱢᱮᱱᱟᱜᱼᱟ᱾ ᱱᱚᱣᱟ ᱯᱤᱲᱦᱤ ᱨᱮᱱ ᱦᱟᱨᱟ ᱜᱚᱫᱚᱜ ᱠᱚᱲᱟ ᱠᱚ ᱥᱟᱵ ᱫᱚᱦᱚ ᱟᱨ ᱠᱚ ᱥᱮᱬᱟ ᱡᱚᱝ ᱞᱟᱹᱜᱤᱫ ᱦᱩᱰᱤᱧ ᱠᱩᱠᱢᱩ ᱥᱮ ᱠᱩᱨᱩᱢᱩᱴᱩ ᱞᱮᱠᱟᱛᱮ ᱱᱚᱣᱟ ᱡᱚᱥ ᱛᱮᱨᱟᱝ ᱦᱮᱯᱨᱟᱣ ᱞᱮ ᱥᱟᱯᱲᱟᱣ ᱞᱮᱫᱟ᱾ ᱱᱚᱣᱟ ᱦᱮᱯᱨᱟᱣ ᱨᱮ ᱥᱤᱨᱯᱟ ᱞᱮᱠᱟᱛᱮ ᱯᱳᱭᱞᱳ ᱡᱟᱭᱜᱟ ᱦᱟᱢᱮᱴᱤᱡ ᱫᱚ 20,000, ᱫᱚᱥᱟᱨᱤᱡ ᱫᱚ 10,000 ᱴᱟᱠᱟ ᱠᱟᱹᱣᱰᱤ ᱛᱟᱦᱮᱸ ᱠᱟᱱᱟ᱾ ᱛᱮᱥᱟᱨ ᱟᱨ ᱯᱩᱱᱤᱡ ᱫᱚ ᱢᱚᱱᱮ ᱵᱚᱫᱷ ᱦᱚᱭ ᱥᱟᱱᱛᱚᱱᱟ ᱯᱩᱨᱚᱥᱠᱟᱨ ᱠᱚ ᱮᱢᱟᱜ ᱠᱚ ᱛᱟᱦᱮᱱ᱾ ᱡᱚᱛᱚᱡ ᱠᱚᱛᱮ ᱥᱤᱨᱯᱟ ᱫᱚ 44 ᱜᱚᱴᱟᱝ ᱛᱟᱦᱮᱸ ᱠᱟᱱ ᱟᱨ ᱛᱟᱦᱮᱸ ᱠᱟᱱᱟ ᱠᱟᱹᱣᱰᱤ ᱞᱮᱠᱟᱛᱮ 95,000 ᱴᱟᱠᱟ᱾ ᱟᱹᱫᱤᱵᱟᱹᱥᱤ ᱥᱟᱱᱛᱟᱞ ᱥᱚᱢᱟᱡᱽ ᱨᱮ ᱟᱜᱼᱥᱟᱨ ᱛᱩᱧ ᱦᱮᱯᱨᱟᱣ ᱟᱹᱰᱤ ᱫᱤᱱ ᱠᱷᱚᱱ ᱜᱮ ᱦᱩᱭ ᱦᱤᱡᱩᱜ ᱠᱟᱱ᱾ ᱥᱚᱢᱟᱡᱽ ᱨᱮ ᱟᱜᱼᱥᱟᱨ ᱫᱚ ᱡᱟᱹᱛᱤᱭᱟᱹᱨᱤ ᱥᱟᱯᱟᱵ ᱠᱟᱱᱟ᱾ ᱚᱱᱟ ᱠᱷᱟᱹᱛᱤᱨ ᱛᱮ ᱱᱤᱭᱟᱹ ᱦᱮᱯᱨᱟᱣ ᱨᱮ ᱥᱮᱞᱮᱫ ᱞᱟᱹᱜᱤᱫ ᱟᱹᱰᱤ ᱟᱭᱢᱟ ᱡᱮᱞᱟ ᱠᱷᱚᱱ ᱱᱚᱰᱮ ᱠᱚ ᱦᱤᱡᱩᱜᱼᱟ᱾ ᱥᱟᱹᱜᱩᱱ ᱠᱷᱚᱵᱚᱨᱤᱭᱟᱹ, ᱥᱚᱱᱟ ᱵᱟᱥᱠᱮ᱾ ᱢᱩᱞᱩᱠ ᱛᱟᱹᱨᱤ ᱨᱮ ᱢᱮᱱᱟᱜ 1 ᱱᱚᱢᱵᱚᱨ ᱯᱤᱲ ᱨᱮᱱᱟᱜ ᱢᱚᱦᱤᱥᱯᱩᱨ ᱟᱹᱛᱩ ᱢᱟᱹᱡᱷᱤ ᱵᱟᱵᱟ ᱛᱟᱹᱨᱤ ᱨᱮ ᱢᱮᱱᱟᱜ ᱢᱚᱦᱤᱥᱯᱩᱨ ᱠᱟᱫᱟᱢ ᱡᱷᱟᱨᱱᱟ ᱠᱞᱟᱵᱽ, ᱡᱟᱦᱟᱸ ᱢᱤᱫ ᱢᱟᱦᱟᱨᱤ ᱵᱷᱮᱡᱟ ᱛᱩᱧ ᱡᱚᱥ ᱦᱮᱯᱨᱟᱣ ᱠᱚ ᱱᱮᱰᱟ ᱞᱮᱫ ᱫᱚ, ᱚᱱᱟ ᱫᱚ ᱛᱮᱦᱮᱧ ᱯᱩᱨᱟᱹᱣ ᱮᱱᱟ᱾ ᱢᱮᱱᱠᱷᱟᱱ ᱥᱤᱨᱯᱟᱹ ᱪᱟᱯᱟᱞ ᱟᱠᱷᱲᱟ ᱫᱚ ᱱᱤᱛ ᱦᱚᱸ ᱵᱟᱹᱠᱤ ᱢᱮᱱᱟᱜᱼᱟ᱾ ᱚᱱᱟ ᱵᱷᱮᱡᱟ ᱛᱩᱧ ᱡᱚᱥ ᱦᱮᱯᱮᱨᱟᱣ ᱢᱚᱧᱪᱚ ᱯᱟᱦᱴᱟ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 1 ᱱᱚᱢᱵᱚᱨ ᱯᱤᱲ ᱯᱟᱦᱴᱟ ᱠᱷᱚᱱ ᱥᱟᱱᱟᱢ ᱥᱤᱠᱟᱹᱨᱤᱭᱟᱹ, ᱦᱮᱡ ᱥᱮᱴᱮᱨ ᱟᱠᱟᱱ ᱥᱩᱵᱩᱫᱤᱭᱟᱹ, ᱥᱟᱶᱛᱟ ᱥᱩᱥᱟᱹᱨᱤᱭᱟᱹ, ᱢᱟᱹᱱ ᱢᱟᱹᱪᱤ ᱨᱮᱠᱚ ᱫᱩᱲᱩᱵ ᱟᱠᱟᱱ ᱤᱧᱨᱤᱱ ᱯᱟᱨᱜᱟᱱᱟ ᱵᱟᱵᱟ, ᱥᱟᱶᱛᱮ ᱱᱚᱣᱟ ᱢᱚᱧᱪᱚ ᱨᱤᱱᱤᱡ ᱢᱮᱦᱮ ᱠᱷᱩᱱᱴᱤ ᱟᱨ ᱢᱚᱦᱤᱥᱯᱩᱨ ᱟᱛᱳ ᱴᱚᱞᱟ ᱨᱤᱱ ᱢᱟᱹᱡᱷᱤ ᱵᱟᱵᱟ, ᱥᱟᱶᱛᱮ ᱟᱡ ᱨᱤᱱ ᱦᱚᱱ ᱦᱚᱯᱚᱱ, ᱢᱟᱹᱡᱷᱤ ᱟᱭᱳ ᱛᱤᱠᱤᱱ, ᱥᱟᱶᱛᱮ ᱦᱚᱯᱚᱱ ᱮᱨᱟ, ᱥᱟᱱᱟᱢ ᱠᱚᱴᱷᱮᱱ ᱜᱮ ᱟᱹᱞᱤᱧ ᱯᱟᱦᱴᱟ ᱠᱷᱚᱱ ᱡᱚᱛᱷᱟᱛ ᱢᱟᱹᱱ ᱪᱟᱞ ᱠᱟᱛᱮ ᱠᱷᱟᱴᱚ ᱢᱚᱪᱟ ᱢᱤᱫ ᱵᱟᱨ ᱠᱟᱛᱷᱟ ᱞᱤᱧ ᱨᱚᱲᱟ᱾ ᱢᱚᱦᱤᱥᱯᱩᱨ ᱠᱟᱫᱟᱢ ᱡᱷᱟᱨᱱᱟ ᱡᱟᱦᱟᱸ ᱡᱚᱥ ᱛᱮᱨᱟᱝ ᱦᱮᱯᱮᱨᱟᱣ ᱠᱚ ᱱᱮᱰᱟ ᱞᱮᱫ, ᱚᱱᱟ ᱡᱚᱥ ᱛᱮᱨᱟᱝ ᱦᱮᱯᱮᱨᱟᱣ ᱟᱹᱰᱤ ᱱᱟᱯᱟᱭ ᱥᱟᱞᱟᱜ ᱯᱩᱨᱟᱹᱣ ᱟᱠᱟᱱᱟ᱾ ᱟᱨ ᱟᱹᱰᱤ ᱥᱟᱺᱜᱤᱧ ᱥᱟᱺᱜᱤᱧ ᱠᱷᱚᱱ ᱥᱤᱠᱟᱹᱨᱤᱭᱟᱹ ᱵᱟᱵᱟ ᱛᱟᱠᱚ ᱠᱚ ᱦᱮᱡ ᱟᱠᱟᱱᱟ᱾ ᱱᱚᱣᱟ ᱥᱤᱠᱟᱹᱨᱤᱭᱟᱹ ᱵᱟᱵᱟ ᱛᱟᱠᱚ ᱱᱚᱣᱟ ᱥᱮᱸᱫᱽᱨᱟ ᱴᱷᱟᱶ ᱨᱮ ᱦᱚᱭᱛᱳ ᱡᱷᱚᱛᱚ ᱦᱚᱲ ᱫᱟᱣ ᱵᱟᱵᱚ ᱦᱟᱢᱮᱴ ᱫᱟᱲᱮ ᱟᱠᱟᱫᱼᱟ, ᱮᱱ ᱨᱮᱦᱚᱸ ᱫᱟᱣ ᱦᱟᱢᱮᱴ ᱞᱟᱹᱜᱤᱫ ᱡᱷᱚᱛᱚ ᱵᱚ ᱥᱮᱴᱮᱨ ᱞᱮᱱᱟ᱾ ᱱᱚᱣᱟ ᱠᱷᱟᱹᱛᱤᱨ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱥᱟᱨᱦᱟᱣ ᱞᱤᱧ ᱪᱟᱞ ᱟᱵᱚᱱᱟ᱾ ᱱᱚᱣᱟ ᱥᱮᱸᱫᱽᱨᱟ ᱰᱟᱹᱦᱤ ᱨᱮ ᱡᱟᱦᱟᱸᱭ ᱡᱟᱦᱟᱸ ᱴᱚᱴᱷᱟ ᱠᱷᱚᱱ ᱵᱚ ᱦᱮᱡ ᱟᱠᱟᱱ, ᱚᱠᱟ ᱞᱮᱠᱟ ᱵᱚ ᱦᱮᱡ ᱟᱠᱟᱱ, ᱡᱟᱦᱟᱸᱭ ᱠᱚᱵᱚ ᱡᱤᱛᱠᱟᱹᱨ ᱟᱠᱟᱱ, ᱦᱚᱭᱛᱳ ᱨᱟᱹᱥᱠᱟᱹ ᱛᱮ ᱥᱤᱨᱯᱟᱹ ᱦᱟᱢᱮᱴ ᱠᱟᱛᱮ ᱚᱲᱟᱜ ᱵᱚ ᱨᱩᱣᱟᱹᱲᱟ᱾ ᱡᱟᱦᱟᱸᱭ ᱠᱚ ᱵᱟᱵᱚ ᱡᱤᱛᱠᱟᱹᱨ ᱟᱠᱟᱱ, ᱮᱱ ᱨᱮᱦᱚᱸ ᱫᱚᱥᱟᱨ ᱵᱟ ᱦᱤᱡᱩᱜ ᱠᱟᱱ ᱫᱤᱱ ᱨᱮ ᱮᱴᱟᱜ ᱮᱴᱟᱜ ᱴᱷᱟᱶ ᱠᱚᱨᱮ ᱥᱤᱨᱯᱟᱹ ᱦᱟᱢᱮᱴ ᱞᱟᱹᱜᱤᱫ ᱟᱵᱚᱣᱟᱜ ᱢᱚᱱᱮ ᱨᱮᱱᱟᱜ ᱡᱳᱨ ᱛᱟᱦᱮᱱᱟ᱾ ᱡᱷᱚᱛᱚ ᱵᱩᱫᱷᱩ ᱠᱤᱥᱠᱩ ᱜᱚᱢᱠᱮ, ᱱᱚᱵᱤᱱ ᱦᱮᱢᱵᱨᱚᱢ, ᱰᱟᱹᱦᱲᱤ ᱛᱟᱞᱟ ᱛᱮᱠᱤᱱ ᱟᱛᱟᱝ ᱫᱟᱨᱟᱢᱮ ᱠᱟᱱᱟ᱾ ᱤᱱᱟᱹ ᱛᱟᱭᱱᱚᱢ ᱨᱟᱡᱽᱜᱟᱲ ᱢᱩᱞᱩᱠ ᱮᱰᱵᱷᱟᱭᱥᱟᱨ ᱜᱚᱢᱠᱮ ᱱᱚᱵᱤᱱ ᱦᱮᱢᱵᱨᱚᱢ ᱰᱟᱹᱦᱲᱤ ᱛᱟᱞᱟᱛᱮ ᱢᱚᱫᱚᱱ ᱢᱩᱨᱢᱩ ᱜᱚᱢᱠᱮ ᱩᱱᱠᱤᱱ ᱦᱚᱸᱠᱤᱱ ᱢᱟᱹᱱ ᱛᱟᱞᱟ ᱛᱮᱠᱤᱱ ᱟᱛᱟᱝ ᱫᱟᱨᱟᱢᱮ ᱠᱟᱱᱟ᱾ ᱤᱱᱟᱹ ᱛᱟᱭᱱᱚᱢ ᱢᱚᱱᱦᱚᱨᱯᱩᱨ ᱥᱟᱹᱨᱤ ᱥᱟᱨᱡᱚᱢ ᱯᱤᱲ ᱨᱮᱱ ᱠᱤᱱ ᱯᱤᱲ ᱜᱚᱰᱮᱛ ᱟᱛᱟᱝ ᱫᱟᱨᱟᱢᱮ ᱠᱟᱱᱟᱭ ᱱᱚᱵᱤᱱ ᱦᱮᱢᱵᱨᱚᱢ ᱰᱟᱹᱦᱲᱤ ᱮᱢ ᱠᱟᱛᱮ ᱢᱟᱹᱱ ᱠᱤᱱ ᱪᱟᱞ ᱟᱫᱮᱭᱟ᱾ ᱡᱷᱟᱲᱠᱷᱚᱸᱰ ᱯᱚᱱᱚᱛ ᱨᱚᱲ ᱟᱸᱡᱚᱢ ᱥᱟᱶᱛᱮ ᱟᱹᱫᱤᱵᱟᱹᱥᱤ ᱥᱟᱱᱛᱟᱲ ᱠᱚᱣᱟᱜ ᱦᱟᱞᱚᱛ ᱪᱤᱛᱟᱹᱨ ᱡᱷᱟᱞᱠᱟᱣ ᱨᱟᱠᱟᱵ ᱜᱚᱫᱚᱜᱼᱟ᱾ ᱚᱠᱟᱨᱮ ᱟᱹᱫᱤᱵᱟᱹᱥᱤ ᱠᱚ ᱟᱠᱚ ᱞᱮᱠᱟ ᱠᱚ ᱜᱤᱨᱟᱹᱵᱟᱥᱟ, ᱟᱠᱚᱣᱟᱜ ᱞᱟᱹᱭ ᱞᱟᱠᱪᱟᱨ, ᱮᱱᱮᱡ ᱥᱮᱨᱮᱧ, ᱫᱷᱚᱨᱚᱢ ᱠᱚᱨᱚᱢ, ᱚᱞᱚᱜ ᱯᱟᱲᱦᱟᱣ, ᱞᱟᱦᱟᱱᱛᱤ ᱵᱷᱤᱞᱟᱹᱭ ᱩᱛᱱᱟᱹᱣ ᱠᱚ ᱠᱚᱨᱟᱣᱟ᱾ ᱟᱨᱦᱚᱸ ᱜᱚᱨᱵᱚ, ᱡᱷᱟᱲᱠᱷᱚᱸᱰ ᱨᱮᱜᱮ ᱢᱮᱱᱟᱜ ᱠᱟᱫᱟ ᱥᱟᱱᱛᱟᱲ ᱯᱟᱨᱜᱟᱱᱟ᱾ ᱥᱟᱱᱛᱟᱲ ᱯᱟᱨᱜᱟᱱᱟ ᱨᱮᱱᱟᱜ ᱨᱚᱲ ᱞᱟᱠᱪᱟᱨ ᱡᱚᱛᱚᱣᱟᱜ ᱜᱮ ᱥᱟᱱᱛᱟᱲᱟᱜ ᱦᱩᱭ ᱞᱮᱫ ᱠᱟᱱᱟ᱾ ᱢᱮᱱᱠᱷᱟᱱ ᱚᱱᱟ ᱥᱟᱱᱛᱟᱲ ᱯᱟᱨᱜᱟᱱᱟ ᱨᱮᱱᱟᱜ ᱯᱟᱹᱠᱩᱲ, ᱜᱳᱰᱰᱟ, ᱥᱟᱦᱮᱵᱽᱜᱚᱸᱡᱽ ᱮᱢᱟᱱ ᱡᱮᱞᱟ ᱠᱚᱨᱮ ᱞᱮᱛᱟᱲ ᱜᱮ ᱵᱮᱥᱚᱥᱚᱱᱚᱜ, ᱵᱮᱞᱟᱦᱟᱱᱛᱤ, ᱥᱚᱨᱠᱟᱨᱤ ᱵᱮᱱᱚᱡᱚᱨ ᱨᱮᱱᱟᱜ ᱦᱩᱫᱤᱥ ᱧᱟᱯᱟᱢ ᱠᱟᱱᱟ᱾ ᱧᱩᱭ ᱫᱟᱜ, ᱦᱚᱨ ᱰᱟᱦᱟᱨ, ᱪᱤᱠᱤᱛᱥᱟ ᱞᱮᱠᱟᱱ ᱢᱳᱣᱞᱤᱠ ᱟᱹᱭᱫᱟᱹᱨ ᱧᱟᱢ ᱠᱷᱚᱱ ᱱᱤᱛ ᱦᱚᱸ ᱟᱹᱰᱤ ᱥᱟᱺᱜᱤᱧ ᱨᱮ᱾ ᱫᱟᱜ ᱫᱤᱱ ᱦᱚᱨ ᱰᱟᱦᱟᱨ ᱞᱚᱥᱚᱫᱚᱜ ᱠᱷᱟᱫᱽᱵᱟᱫᱽ, ᱚᱠᱟ ᱠᱚᱨᱮ ᱫᱚ ᱫᱟᱜ ᱯᱮᱨᱮᱡ ᱰᱚᱵᱷᱟᱜ, ᱦᱮᱡ ᱥᱮᱱ ᱛᱮᱜᱮᱢ ᱠᱟᱹᱨᱤ ᱜᱷᱟᱢᱚᱜᱼᱟ᱾ ᱱᱚᱣᱟ ᱫᱟᱜ ᱫᱤᱱ ᱨᱮ ᱰᱮᱞᱤᱵᱷᱟᱨᱤ ᱜᱚᱜᱚ ᱦᱚᱲ, ᱨᱳᱜᱽ ᱟᱡᱟᱨ ᱨᱩᱜᱤ ᱦᱚᱲ ᱱᱚᱣᱟ ᱥᱚᱥᱚᱱᱚᱜ ᱡᱩᱜᱽ ᱨᱮᱦᱚᱸ ᱯᱟᱨᱠᱚᱢ ᱨᱮ ᱜᱚᱜ ᱠᱟᱛᱮ ᱤᱫᱤ ᱦᱩᱭᱩᱜ ᱠᱟᱱᱟ ᱦᱟᱥᱯᱟᱛᱟᱞ᱾ ᱡᱷᱟᱲᱠᱷᱚᱸᱰ ᱨᱮᱱᱟᱜ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱛᱚ ᱥᱟᱱᱟᱢ ᱠᱷᱚᱱ ᱞᱟᱹᱭ ᱢᱮ, ᱟᱢᱟᱜ ᱧᱩᱛᱩᱢ ᱪᱮᱫ ᱠᱟᱱᱟ? ᱱᱟᱨᱟᱭᱚᱱ ᱢᱩᱨᱢᱩ᱾ ᱟᱪᱪᱷᱟ ᱱᱟᱨᱟᱭᱚᱱ ᱢᱩᱨᱢᱩ ᱡᱤ, ᱱᱤᱭᱟᱹ ᱞᱟᱹᱭ ᱢᱮ, ᱟᱯᱮ ᱡᱚ ᱫᱟᱜ ᱞᱚᱥᱚᱫ ᱨᱮ ᱱᱤᱛᱚᱝ ᱱᱤᱱᱟᱹᱜ ᱱᱚᱝᱠᱟ ᱠᱤᱪᱟᱹᱲ ᱨᱮ ᱟᱹᱰᱤ ᱥᱛᱷᱤᱛᱤ ᱯᱮ ᱛᱟᱦᱮᱱ ᱠᱟᱱᱟ, ᱟᱠᱷᱤᱨ ᱵᱟᱹᱭᱥᱟᱹᱠᱷ ᱨᱮᱢᱟ ᱟᱹᱰᱤ ᱢᱚᱡᱽ ᱯᱮ ᱛᱟᱦᱮᱱ ᱠᱟᱱᱟ, ᱱᱤᱛᱚᱝ ᱪᱮᱫ ᱞᱮᱠᱟ ᱯᱮ ᱛᱟᱦᱮᱱ ᱠᱟᱱᱟ? ᱟᱹᱰᱤ ᱦᱟᱨᱚᱱ ᱟᱛᱮ, ᱟᱹᱰᱤ ᱠᱚᱥᱴᱚ, ᱪᱮᱫ ᱮᱢ ᱢᱮᱱᱟ? ᱟᱹᱰᱤ ᱦᱟᱨᱚᱱ, ᱟᱹᱰᱤ ᱠᱚᱥᱴᱚ ᱯᱮ ᱛᱟᱦᱮᱱ ᱠᱟᱱᱟ᱾ ᱦᱮᱸ, ᱛᱚ ᱪᱟᱞᱟᱣ ᱦᱤᱡᱩᱜ ᱨᱮ ᱟᱹᱰᱤ ᱠᱚᱥᱴᱚ, ᱟᱹᱰᱤ ᱛᱟᱠᱞᱤᱯ ᱞᱮ, ᱪᱤᱠᱟ ᱪᱮᱵᱷᱩᱨ ᱪᱮᱵᱷᱩᱨ ᱫᱟᱜ ᱨᱮ ᱵᱚᱞᱚᱜ ᱢᱮ᱾ ᱠᱟᱹᱵᱷᱤ ᱱᱚᱰᱮ ᱟᱯᱮ ᱨᱮᱱ ᱢᱩᱠᱷᱤᱭᱟᱹ ᱧᱮᱧᱮᱞ ᱞᱟᱹᱜᱤᱫ ᱦᱮᱡ ᱵᱟᱲᱟᱣ ᱠᱟᱱᱟ? ᱦᱤᱡᱩᱜ ᱠᱟᱱᱟᱭ, ᱦᱤᱡᱩᱜ ᱨᱮᱦᱚᱸᱭ ᱩᱱᱤ ᱢᱟᱭ ᱢᱮᱱᱟ, "ᱴᱷᱤᱠ ᱜᱮᱭᱟ, ᱡᱩᱛ ᱫᱟᱹᱧ, ᱡᱩᱛ ᱫᱟᱹᱧ᱾" ᱡᱩᱛ ᱫᱟᱹᱧ, ᱡᱩᱛ ᱫᱟᱹᱧ᱾ ᱦᱮᱸ᱾ ᱠᱟᱹᱵᱷᱤ ᱟᱯᱮ ᱨᱮᱱ ᱵᱤᱫᱷᱟᱭᱚᱠ ᱧᱮᱧᱮᱞ ᱠᱟᱹᱵᱷᱤ ᱦᱮᱡ ᱠᱟᱱᱟ? ᱩᱱᱤ ᱫᱚ ᱵᱟᱭ ᱦᱮᱡ ᱟᱠᱟᱱᱟ᱾ ᱵᱟᱭ ᱦᱮᱡ ᱠᱟᱱᱟ? ᱵᱟᱭ ᱦᱮᱡ ᱟᱠᱟᱱᱟ ᱩᱱᱤ ᱫᱚ᱾ ᱠᱷᱟᱵᱟᱨ ᱠᱟᱣᱫᱤ ᱛᱟᱦᱮᱱᱟ ᱯᱮ? ᱦᱮᱸ, ᱠᱷᱟᱵᱚᱨ ᱠᱟᱣᱫᱮ ᱛᱟᱦᱮᱸᱫ ᱜᱮᱭᱟ᱾ ᱱᱩᱭᱮ ᱞᱟᱹᱭ ᱞᱮᱠᱟ ᱫᱚ ᱡᱚᱱᱯᱨᱚᱛᱤᱱᱤᱫᱷᱤ ᱢᱩᱠᱷᱤᱭᱟᱹ ᱠᱷᱚᱱ ᱞᱮ ᱠᱟᱨᱠᱮ ᱵᱤᱫᱷᱟᱭᱚᱠ ᱫᱷᱟᱹᱵᱤᱡ ᱱᱩᱠᱩ ᱥᱟᱸᱫᱮᱥ ᱠᱚ ᱮᱢ ᱠᱟᱜ ᱠᱚᱣᱟ ᱠᱚ, ᱠᱷᱟᱵᱟᱨ ᱠᱟᱜ ᱠᱚᱣᱟ ᱟᱨ ᱞᱤᱠᱷᱤᱛ ᱛᱚᱨ ᱛᱮᱦᱚᱸ ᱠᱚ ᱮᱢ ᱠᱟᱜ ᱠᱚᱣᱟ᱾ ᱞᱮᱠᱤᱱ ᱱᱟ ᱛᱚ ᱱᱤᱭᱟᱹ ᱱᱚᱰᱮ ᱧᱮᱧᱮᱞ ᱞᱟᱹᱜᱤᱫ ᱦᱮᱡ ᱠᱟᱱᱟ ᱵᱤᱫᱷᱟᱭᱚᱠ ᱟᱨ ᱱᱩᱭ ᱱᱚᱰᱮᱱ ᱠᱚ ᱦᱚᱲ ᱴᱷᱮᱱ ᱠᱷᱚᱱ ᱵᱟᱲᱟᱭ ᱡᱚᱱᱚᱜᱼᱟ, ᱟᱹᱠᱷᱤᱨ ᱡᱟᱦᱟᱸᱭ ᱨᱩᱣᱟᱹ ᱞᱮᱱᱠᱷᱟᱱ ᱰᱮᱞᱤᱵᱷᱟᱨᱤ ᱯᱮᱥᱮᱱᱴ ᱮ ᱛᱟᱦᱮᱸ ᱞᱮᱱᱠᱷᱟᱱ ᱩᱱᱤᱭᱟᱜ ᱪᱮᱫ ᱞᱮᱠᱟ ᱥᱛᱷᱤᱛᱤ ᱦᱩᱭᱩᱜ ᱠᱟᱱᱟ ᱟᱨ ᱪᱮᱫ ᱞᱮᱠᱟ ᱛᱮᱠᱚ ᱤᱫᱤᱭᱮᱫᱮᱭᱟ᱾ ᱚᱱᱮ ᱮᱱᱛᱮ ᱜᱚᱜ ᱠᱟᱛᱮ ᱯᱟᱨᱠᱚᱢ ᱨᱮ ᱛᱚᱞ ᱢᱮ, ᱠᱩᱴᱷᱟᱹ ᱠᱩᱴᱷᱟᱹ ᱜᱚᱜ ᱢᱮ, ᱤᱭᱟᱹᱛᱮ ᱢᱟᱫ ᱛᱮ ᱛᱚᱞ ᱠᱟᱛᱮ ᱜᱚᱜ ᱤᱫᱤ ᱦᱩᱭᱩᱜ ᱠᱟᱱᱟ ᱥᱚᱲᱚᱠ ᱛᱮ᱾ ᱟᱨ ᱛᱚᱵᱮ ᱦᱟᱸᱰᱮ ᱜᱟᱹᱰᱤᱢ ᱧᱟᱢᱟ, ᱜᱟᱹᱰᱤ ᱨᱮᱫᱚ ᱫᱮᱡᱮ ᱢᱮ᱾ ᱠᱷᱚᱡ ᱯᱟᱦᱞᱮ ᱱᱩᱭ ᱵᱚᱱ ᱠᱩᱞᱤᱭᱟ, ᱟᱭᱟᱜ ᱧᱩᱛᱩᱢ ᱪᱮᱫ ᱠᱟᱱᱟ? ᱪᱮᱫ ᱠᱟᱱᱟ ᱧᱩᱛᱩᱢ? ᱨᱟᱡᱮᱱ ᱦᱮᱢᱵᱨᱚᱢ᱾ ᱨᱟᱡᱮᱱ ᱦᱮᱢᱵᱨᱚᱢ ᱡᱤ, ᱱᱤᱭᱟᱹ ᱞᱟᱹᱭ ᱢᱮ, ᱟᱪᱪᱷᱟ, ᱱᱤᱭᱟᱹ ᱫᱚ ᱛᱷᱚᱲᱟ ᱫᱟᱜ ᱨᱮᱢᱟ ᱱᱤᱱᱟᱹᱜ ᱞᱚᱥᱚᱫ ᱛᱟᱦᱮᱱ ᱠᱟᱱᱟ, ᱟᱜᱟᱨ ᱯᱷᱩᱣᱟ ᱟᱴᱮ ᱫᱟᱜ ᱮ ᱠᱷᱟᱡ ᱪᱮᱫ ᱞᱮᱠᱟ ᱯᱮ ᱥᱛᱷᱤᱛᱤ ᱨᱮᱯᱮ ᱛᱟᱦᱮᱱ ᱠᱟᱱᱟ? ᱱᱚᱣᱟ ᱢᱟ ᱮᱱᱛᱮ ᱱᱚᱜᱼᱚᱭ ᱵᱟᱨ ᱫᱤᱱ ᱜᱟᱱ ᱛᱷᱚᱲᱟᱭ ᱫᱷᱟᱹᱨᱩᱱ ᱟᱠᱟᱫ ᱠᱷᱟᱡ ᱢᱟ ᱛᱷᱚᱲᱟ ᱮᱱᱛᱮ ᱢᱚᱡᱽ ᱧᱚᱜ ᱵᱚᱞᱮ ᱮᱱᱦᱚᱸ ᱠᱚ ᱪᱟᱞᱟᱜ ᱠᱟᱱᱟ᱾ ᱦᱮᱸ᱾ ᱟᱨ ᱢᱮᱱᱠᱷᱟᱡ ᱫᱟᱜ ᱮᱫ ᱠᱟᱱ ᱠᱷᱟᱡ ᱫᱚ ᱱᱩᱱᱟᱹᱜ ᱦᱟᱨᱚᱱ ᱟᱞᱮ ᱫᱚᱞᱮ ᱪᱟᱞᱟᱜ ᱠᱟᱱᱟ, ᱮᱠᱫᱚᱢ ᱞᱚᱥᱚᱫ ᱟᱨ ᱫᱟᱜ ᱨᱮ ᱪᱟᱞᱟᱜ ᱦᱩᱭᱩᱜ ᱠᱟᱱ ᱛᱟᱞᱮᱭᱟ᱾ ᱟᱪᱪᱷᱟ, ᱱᱚᱰᱮ ᱱᱤᱭᱟᱹ ᱞᱟᱹᱭ ᱛᱟᱵᱚᱱ ᱯᱮ ᱠᱤ ᱟᱜᱟᱨ ᱡᱟᱦᱟᱸᱭ ᱦᱚᱲ ᱨᱩᱣᱟᱹᱜ ᱛᱟᱦᱮᱱ ᱠᱷᱟᱡ ᱟᱨ ᱰᱮᱞᱤᱵᱷᱟᱨᱤ ᱯᱮᱥᱮᱱᱴ ᱮ ᱛᱟᱦᱮᱱ ᱠᱷᱟᱡ ᱩᱱᱤ ᱫᱚ ᱪᱮᱫ ᱞᱮᱠᱟ ᱯᱮ ᱤᱫᱤᱭᱮᱫ ᱠᱚᱣᱟ? ᱪᱮᱫ ᱞᱮᱠᱟ ᱚᱱᱮ ᱯᱟᱨᱠᱚᱢ ᱨᱮ ᱜᱤᱛᱤᱡ ᱠᱟᱛᱮ ᱩᱱᱤ ᱫᱚ ᱮᱱᱛᱮ ᱵᱟᱵᱮᱨ ᱛᱮ ᱠᱩᱴᱟᱹ ᱠᱩᱴᱟᱹ ᱛᱚᱞ ᱠᱟᱛᱮ ᱩᱱᱤ ᱫᱚ ᱜᱚᱜ ᱤᱫᱤ ᱦᱩᱭᱩᱜ ᱠᱟᱱᱟ᱾ ᱚ, ᱟᱪᱪᱷᱟ᱾ ᱚᱱᱟ ᱢᱮᱱ ᱥᱚᱲᱚᱠ ᱛᱮ᱾ ᱢᱮᱱ ᱥᱚᱲᱚᱠ ᱛᱮ᱾ 7 ᱡᱩᱞᱟᱭ ᱥᱟᱱᱛᱟᱲ ᱦᱩᱞ ᱱᱟᱜᱟᱢ ᱨᱮᱱᱟᱜ ᱫᱤᱥᱟᱹ ᱫᱚᱦᱚᱭ ᱢᱟᱦᱟ᱾ ᱥᱟᱱᱛᱟᱲ ᱦᱩᱞ ᱱᱟᱜᱟᱢ ᱨᱮ 30 ᱡᱩᱱ ᱨᱮᱱᱟᱜ ᱛᱮᱛᱮᱫ ᱠᱟᱛᱷᱟ ᱫᱷᱟᱹᱨᱛᱤ ᱨᱮᱱ ᱢᱟᱹᱱᱢᱤ ᱴᱷᱮᱱ ᱥᱮᱴᱮᱨ ᱟᱠᱟᱱᱟ᱾ ᱱᱮᱛᱟᱨ ᱫᱚ ᱦᱩᱞ ᱢᱟᱦᱟ ᱞᱮᱠᱟᱛᱮ ᱢᱟᱱᱟᱣ ᱪᱤᱛᱟᱹᱨ ᱟᱛᱳ ᱫᱤᱥᱚᱢ, ᱥᱚᱦᱚᱨ ᱵᱟᱡᱟᱨ, ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱧᱮᱞᱚᱜ ᱠᱟᱱᱟ᱾ ᱢᱟᱹᱱ ᱢᱟᱱᱚᱛ ᱥᱟᱞᱟᱜ ᱢᱟᱱᱟᱣ ᱵᱟᱛᱟᱣ ᱦᱩᱭᱩᱜ ᱠᱟᱱᱟ᱾ ᱥᱚᱨᱠᱟᱨᱤ ᱵᱷᱟᱵᱽ ᱛᱮᱦᱚᱸ ᱵᱷᱟᱨᱚᱛ ᱫᱤᱥᱚᱢ ᱨᱮᱱᱟᱜ ᱟᱹᱰᱤ ᱟᱭᱢᱟ ᱯᱚᱱᱚᱛ ᱠᱚᱨᱮ ᱦᱚᱸ ᱵᱟᱛᱟᱜ ᱠᱟᱱᱟ᱾ ᱱᱮᱥ ᱫᱚ ᱟᱨᱦᱚᱸ ᱦᱩᱞ ᱱᱟᱜᱟᱢ ᱨᱮᱱᱟᱜ ᱫᱤᱥᱟᱹ ᱫᱚᱦᱚᱭ ᱞᱮᱠᱟᱱ ᱢᱟᱦᱟ 7 ᱡᱩᱞᱟᱭ ᱱᱟᱣᱟ ᱠᱟᱨᱛᱮ ᱢᱟᱱᱟᱣ ᱵᱟᱛᱟᱣ ᱧᱮᱞ ᱮᱱᱟ᱾ ᱱᱟᱜᱟᱢ ᱟᱱᱟᱜ ᱚᱱᱟ ᱢᱟᱦᱟ ᱤᱫᱤ ᱠᱟᱛᱮ ᱜᱟᱹᱠᱷᱩᱲᱟᱱ ᱠᱚ ᱪᱮᱫ ᱠᱚ ᱞᱟᱹᱭ ᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱞᱟᱦᱟ ᱨᱮᱜᱮ ᱪᱟᱞᱟᱣ ᱮᱱᱟ, ᱢᱤᱫ ᱦᱟᱯᱛᱟ ᱞᱟᱦᱟ ᱨᱮᱜᱮ 30ᱥᱮ ᱡᱩᱱ ᱦᱩᱭᱱᱟ, ᱛᱮᱦᱮᱧ 7 ᱡᱩᱞᱟᱭ᱾ 7 ᱡᱩᱞᱟᱭ ᱵᱤᱵᱷᱤᱱᱱᱚ ᱡᱟᱭᱜᱟ ᱨᱮᱜᱮ ᱛᱮᱦᱮᱧ ᱞᱮᱠᱟᱱ ᱫᱤᱱ ᱨᱮ ᱯᱨᱳᱜᱨᱟᱢ ᱠᱚ ᱠᱚᱨᱟᱣ ᱜᱮᱭᱟ, ᱪᱷᱳᱴᱳ ᱠᱷᱟᱴᱳ ᱯᱨᱳᱜᱨᱟᱢ ᱦᱩᱭᱩᱜ ᱜᱮᱭᱟ, ᱥᱤᱫᱩ ᱠᱟᱹᱱᱦᱩ ᱤᱫᱤ ᱠᱟᱛᱮ ᱯᱨᱳᱜᱨᱟᱢ ᱦᱩᱭᱩᱜ ᱜᱮᱭᱟ᱾ ᱢᱮᱱᱠᱷᱟᱱ ᱛᱮᱦᱮᱧ 7 ᱛᱟᱹᱨᱤᱠᱷ ᱪᱮᱫ ᱞᱟᱹᱜᱤᱫ ᱵᱚᱱ ᱡᱟᱨᱣᱟᱜᱼᱟ, ᱪᱮᱫ ᱞᱟᱹᱜᱤᱫ ᱵᱚᱱ ᱡᱟᱨᱣᱟᱜ ᱠᱟᱱᱟ? ᱪᱮᱫᱟᱜ ᱜᱮ ᱵᱟ 7 ᱡᱩᱞᱟᱭ ᱟᱵᱚ ᱱᱚᱰᱮ ᱴᱷᱮᱱ ᱤᱱᱟᱹᱜ ᱫᱟᱢᱟᱱ ᱡᱤᱱᱤᱥ ᱠᱟᱱᱟ ᱥᱮ ᱫᱟᱢᱟᱱ ᱫᱤᱱ ᱠᱟᱱᱟ, ᱱᱚᱣᱟ ᱵᱟᱠᱷᱨᱟ ᱛᱮᱜᱮ ᱟᱵᱚ ᱜᱟᱞᱢᱟᱨᱟᱣ ᱵᱚᱱ ᱫᱚᱦᱚᱭᱟ᱾ ᱱᱚᱣᱟ ᱵᱟᱠᱷᱨᱟ ᱛᱮᱜᱮ ᱜᱟᱞᱢᱟᱨᱟᱣ ᱛᱮ ᱨᱮᱱᱟᱜ ᱞᱟᱹᱲᱦᱟᱹᱭ ᱦᱩᱭ ᱞᱮᱱᱟ, ᱚᱱᱟ ᱞᱟᱹᱲᱦᱟᱹᱭ ᱨᱮᱭᱟᱜ ᱥᱟᱶᱛᱮ ᱱᱤᱛᱚᱜ ᱱᱟᱦᱟᱜ ᱡᱟᱦᱟᱸ ᱞᱟᱹᱲᱦᱟᱹᱭ ᱟᱵᱚ ᱵᱚᱱ ᱠᱚᱨᱟᱣᱮᱫ ᱠᱟᱱᱟ, ᱟᱵᱚᱣᱟᱜ ᱡᱟᱦᱟᱸ ᱚᱫᱷᱤᱠᱟᱨ ᱨᱮᱭᱟᱜ ᱵᱚᱱ ᱞᱟᱹᱲᱦᱟᱹᱭ ᱵᱚᱱ ᱠᱚᱨᱟᱣᱮᱫ ᱠᱟᱱᱟ, ᱚᱱᱟ ᱞᱟᱹᱲᱦᱟᱹᱭ ᱨᱮᱱᱟᱜ ᱟᱭ ᱩᱢᱟᱹᱱ ᱵᱚᱱ ᱵᱩᱡᱷᱟᱹᱣ ᱫᱟᱲᱮᱭᱟᱜᱼᱟ᱾ ᱛᱚ ᱞᱟᱹᱭᱟᱹᱧ ᱱᱤᱭᱟᱹ ᱜᱮ, 1855 ᱥᱟᱞ ᱨᱮ 30ᱥᱮ ᱡᱩᱱ ᱨᱮ ᱡᱮᱢᱚᱱ ᱵᱷᱚᱜᱽᱱᱟᱰᱤ ᱯᱟᱸᱪᱠᱟᱴᱷᱤᱭᱟ ᱟᱛᱳ ᱨᱮ ᱡᱮᱢᱚᱱ ᱠᱚ ᱡᱟᱨᱣᱟ ᱞᱮᱱᱟ ᱥᱤᱫᱩ ᱠᱟᱹᱱᱦᱩ ᱛᱟᱠᱚ, ᱡᱟᱨᱣᱟ ᱠᱟᱛᱮ ᱠᱤᱨᱭᱟᱹ ᱠᱚ ᱦᱟᱛᱟᱣ ᱞᱮᱫᱟ ᱡᱮ ᱢᱚᱦᱟᱡᱚᱱ ᱵᱤᱨᱩᱫᱽ ᱨᱮ ᱞᱟᱹᱲᱦᱟᱹᱭ ᱞᱟᱹᱜᱤᱫ ᱠᱤᱨᱭᱟᱹ ᱠᱚ ᱦᱟᱛᱟᱣ ᱞᱮᱫᱟ᱾ ᱚᱱᱠᱟ ᱞᱮᱠᱟᱜᱮ ᱛᱤᱦᱤᱧ ᱞᱮᱠᱟᱱ ᱫᱤᱱ ᱨᱮ ᱴᱷᱤᱠ ᱢᱤᱫ ᱦᱟᱯᱛᱟ ᱛᱟᱭᱱᱚᱢ ᱠᱳᱞᱠᱟᱛᱟ ᱩᱫᱽᱫᱮᱥᱥᱮ, ᱠᱳᱞᱠᱟᱛᱟ ᱥᱮᱱ ᱪᱟᱞᱟᱜ ᱞᱟᱹᱜᱤᱫ, ᱠᱳᱞᱠᱟᱛᱟ ᱫᱚ ᱨᱟᱡᱽᱫᱷᱟᱱᱤ ᱛᱟᱦᱮᱸ ᱠᱟᱱᱟ ᱩᱱ ᱚᱠᱛᱮ ᱨᱮ, ᱨᱟᱡᱽᱫᱷᱟᱱᱤ ᱛᱮ ᱪᱟᱞᱟᱜ ᱞᱟᱹᱜᱤᱫ ᱰᱮᱯᱩᱴᱮᱥᱚᱱ ᱡᱚᱢᱟᱭ ᱞᱟᱹᱜᱤᱫ, ᱡᱮ ᱱᱚᱰᱮ ᱫᱟᱞ ᱫᱟᱯᱟᱞ ᱥᱮ ᱟᱜᱼᱥᱟᱨ ᱜᱚᱜ ᱠᱟᱛᱮ ᱡᱮ ᱛᱩᱧ ᱞᱟᱹᱜᱤᱫ, ᱱᱚᱝᱠᱟ ᱠᱟᱛᱷᱟ ᱫᱚ ᱵᱟᱝ, ᱡᱮ ᱟᱯᱱᱟᱨ ᱥᱚᱨᱠᱟᱨ, ᱟᱯᱱᱟᱨ ᱥᱚᱨᱠᱟᱨ ᱫᱚ ᱩᱱ ᱚᱠᱛᱮ ᱨᱮ ᱛᱟᱦᱮᱸ ᱠᱟᱱᱟ, ᱟᱯᱱᱟᱨᱤᱡ ᱥᱚᱨᱠᱟᱨ ᱫᱚ ᱛᱟᱦᱮᱸ ᱠᱟᱱᱟ ᱚᱠᱚᱭ? ᱤᱝᱨᱮᱡᱽ ᱥᱚᱨᱠᱟᱨ ᱴᱷᱮᱱ ᱵᱟᱲᱟᱭ ᱦᱚᱪᱚ ᱞᱟᱹᱜᱤᱫ ᱡᱮ ᱞᱳᱠᱟᱞ ᱡᱟᱦᱟᱸ ᱢᱚᱦᱟᱡᱚᱱ ᱢᱮᱱᱟᱜ ᱠᱚᱣᱟ, ᱟᱹᱫᱤᱵᱟᱹᱥᱤ ᱪᱮᱛᱟᱱ ᱨᱮ, ᱟᱵᱚ ᱦᱚᱲ ᱦᱚᱯᱚᱱ ᱪᱮᱛᱟᱱ ᱨᱮ ᱚᱛᱛᱟᱪᱟᱨ ᱠᱚ ᱪᱟᱞᱟᱣ ᱮᱫᱟ, ᱱᱚᱣᱟ ᱞᱟᱹᱭ ᱞᱟᱹᱜᱤᱫ᱾ ᱱᱚᱣᱟ ᱞᱟᱹᱭ ᱞᱟᱹᱜᱤᱫ ᱡᱚᱠᱷᱚᱱ ᱠᱚ ᱪᱟᱞᱟᱣ ᱞᱮᱱᱟ, ᱪᱟᱞᱟᱜ ᱞᱟᱹᱜᱤᱫ ᱠᱚ ᱠᱩᱨᱩᱢᱩᱴᱩᱭᱮᱫᱟ, ᱩᱱ ᱨᱮᱜᱮ ᱥᱟᱢᱟᱝ ᱨᱮᱠᱚ ᱛᱤᱸᱜᱩ ᱞᱮᱱᱟ ᱤᱝᱨᱮᱡᱽ ᱯᱷᱟᱹᱫ, ᱥᱟᱶᱛᱮ ᱢᱚᱦᱟᱡᱚᱱ ᱠᱚ ᱛᱤᱸᱜᱩ ᱞᱮᱱ, ᱢᱚᱦᱟᱡᱚᱱ ᱥᱟᱶ ᱥᱟᱶ ᱛᱮᱦᱚᱸ ᱤᱝᱨᱮᱡᱽ ᱯᱷᱟᱹᱫ ᱠᱚ ᱛᱤᱸᱜᱩ ᱞᱮᱱᱟ᱾ ᱞᱟᱹᱲᱦᱟᱹᱭ ᱞᱮᱫᱟ, ᱩᱱᱠᱩ ᱫᱚ ᱠᱟᱱᱟ ᱠᱚ ᱥᱟᱱᱛᱟᱲ᱾ 1757 ᱥᱟᱞ ᱨᱮ ᱡᱚᱠᱷᱚᱱ ᱤᱥᱴ ᱤᱱᱰᱤᱭᱟ ᱠᱳᱢᱯᱟᱱᱤ ᱛᱮᱭᱟᱨ ᱮᱱᱟ ᱵᱷᱟᱨᱚᱛ ᱫᱤᱥᱚᱢ ᱨᱮ, ᱯᱳᱭᱞᱳ ᱵᱷᱟᱨᱚᱛ ᱫᱤᱥᱚᱢ ᱨᱮ ᱦᱟᱥᱟ ᱪᱮᱛᱟᱱ ᱨᱮ ᱚᱫᱷᱤᱠᱟᱨ ᱨᱚᱠᱠᱷᱟ ᱞᱟᱹᱜᱤᱫ ᱛᱮ ᱯᱳᱭᱞᱳᱭ ᱞᱟᱹᱲᱦᱟᱹᱭ ᱞᱟᱜᱼᱟ ᱛᱤᱞᱠᱟᱹ ᱢᱩᱨᱢᱩ, 1780 ᱠᱷᱚᱱ 1785 ᱥᱟᱞ ᱦᱟᱹᱵᱤᱡ᱾ ᱩᱱ ᱫᱚ ᱵᱷᱟᱨᱚᱛ ᱫᱤᱥᱚᱢ ᱨᱮᱱ ᱚᱠᱚᱭ ᱡᱟᱹᱛ ᱦᱚᱸ ᱵᱨᱤᱴᱤᱥ ᱵᱤᱨᱩᱫᱷ ᱞᱟᱹᱲᱦᱟᱹᱭ ᱞᱟᱹᱜᱤᱫ ᱵᱟᱝ ᱠᱚ ᱩᱭᱦᱟᱹᱨ ᱟᱠᱟᱫᱟ᱾ ᱩᱱ ᱫᱚ ᱵᱨᱤᱴᱤᱥ ᱠᱚ ᱫᱮᱵᱟ ᱥᱮᱵᱟᱭᱮᱫ ᱠᱚᱣᱟ᱾ ᱤᱱᱟᱹ ᱛᱟᱭᱚᱢ ᱫᱟᱨᱟᱢ ᱦᱚᱸ ᱥᱟᱱᱛᱟᱲ ᱫᱚᱢᱮ ᱠᱚ ᱞᱟᱹᱲᱦᱟᱹᱭ ᱠᱟᱫᱟ᱾ ᱛᱟᱨᱯᱚᱨᱮ 1855 ᱥᱟᱞ ᱦᱮᱡ ᱮᱱᱟ, ᱥᱤᱫᱩ ᱠᱟᱹᱱᱦᱩ ᱠᱤᱱ ᱞᱟᱹᱲᱦᱟᱹᱭ ᱠᱮᱫᱟ᱾ ᱪᱮᱫᱟᱜ ᱞᱟᱹᱲᱦᱟᱹᱭ ᱦᱩᱭ ᱞᱮᱱᱟ? ᱱᱟᱥᱮᱱᱟᱜ ᱦᱩᱰᱤᱧ ᱢᱟᱪᱷᱟ ᱛᱮ ᱱᱤᱭᱟᱹ ᱠᱟᱛᱷᱟ ᱜᱤᱧ ᱞᱟᱹᱭ ᱟᱯᱮ ᱛᱟᱵᱚᱱᱟ᱾ ᱵᱷᱟᱨᱚᱛ ᱫᱤᱥᱚᱢ ᱨᱮᱱ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ ᱟᱵᱚ ᱥᱟᱱᱛᱟᱲ᱾ ᱟᱨ ᱵᱷᱟᱨᱚᱛ ᱫᱤᱥᱚᱢ ᱨᱮ ᱵᱤᱨ ᱵᱩᱨᱩ ᱛᱮ ᱯᱮᱨᱮᱡ ᱡᱟᱭᱜᱟ ᱠᱚ, ᱫᱷᱤᱨᱤ ᱰᱩᱝᱨᱤ ᱛᱮ ᱯᱮᱨᱮᱡ ᱡᱟᱭᱜᱟ ᱠᱚ ᱪᱟᱥ ᱦᱟᱥᱟ ᱞᱮᱠᱟᱛᱮ ᱠᱚ ᱛᱮᱭᱟᱨ ᱟᱠᱟᱫᱟ ᱟᱵᱚᱨᱮᱱ ᱦᱟᱯᱲᱟᱢ ᱠᱚ, ᱟᱵᱚᱨᱮᱱ ᱥᱟᱱᱛᱟᱲ ᱨᱮᱱ ᱵᱤᱨᱟᱹᱫᱟᱹᱞᱤ ᱠᱚ᱾ ᱛᱚ ᱚᱱᱟ ᱦᱟᱥᱟ ᱡᱟᱭᱜᱟ ᱨᱮ ᱵᱷᱟᱨᱚᱛ ᱫᱤᱥᱚᱢ ᱨᱮ ᱯᱳᱭᱞᱳ ᱪᱟᱥᱵᱟᱥ ᱨᱮᱱᱟᱜ ᱠᱟᱹᱢᱤ ᱫᱚ ᱥᱟᱱᱛᱟᱲ ᱜᱮ ᱯᱳᱭᱞᱳ ᱠᱚ ᱮᱦᱚᱵ ᱞᱮᱫᱟ᱾ ᱥᱟᱱᱛᱟᱲ ᱜᱮ ᱫᱷᱟᱹᱨᱛᱤ ᱨᱮ ᱯᱳᱭᱞᱳ ᱱᱟᱦᱮᱞ ᱠᱚ ᱛᱮᱭᱟᱨ ᱞᱮᱫᱟ᱾ ᱥᱟᱱᱛᱟᱲ ᱜᱮ ᱯᱳᱭᱞᱳ ᱵᱤᱨ ᱨᱮᱱ ᱡᱤᱵᱽ ᱡᱤᱭᱟᱹᱞᱤ ᱚᱲᱟᱜ ᱨᱮ ᱟᱹᱥᱩᱞ ᱨᱮᱱᱟᱜ ᱦᱚᱨ ᱰᱟᱦᱟᱨ ᱠᱚ ᱩᱫᱩᱜ ᱞᱟᱜᱼᱟ᱾ ᱥᱟᱱᱛᱟᱲ ᱵᱮᱜᱚᱨ ᱫᱷᱟᱹᱨᱛᱤ ᱨᱮᱱ ᱚᱠᱚᱭ ᱢᱟᱹᱱᱢᱤ ᱦᱚᱸ ᱵᱤᱨ ᱨᱮᱱ ᱡᱤᱵᱽ ᱡᱤᱭᱟᱹᱞᱤ ᱯᱳᱥ ᱵᱟᱠᱚ ᱢᱟᱱᱟᱣ ᱦᱚᱪᱚ ᱫᱟᱲᱮ ᱠᱟᱣᱟᱫ ᱠᱚᱣᱟ᱾ ᱪᱟᱥ ᱵᱟᱝ ᱠᱚ ᱵᱟᱰᱟᱭ ᱠᱟᱱ ᱛᱟᱦᱮᱸᱫ, ᱚᱱᱟᱛᱮ ᱥᱟᱱᱛᱟᱲ ᱫᱚ ᱱᱤᱛ ᱦᱟᱹᱵᱤᱡ ᱚᱠᱚᱭ ᱴᱷᱮᱱ ᱵᱟᱝ ᱠᱚ ᱠᱚᱭᱟ, ᱥᱟᱱᱛᱟᱲ ᱫᱚᱠᱚ ᱟᱨᱡᱟᱣᱟ᱾ ᱚᱛ ᱦᱟᱥᱟ ᱠᱚ ᱥᱤᱭᱟ, ᱦᱩᱲᱩ ᱪᱟᱣᱞᱮ ᱠᱚ ᱟᱨᱡᱟᱣᱟ᱾ ᱚᱱᱟᱛᱮ ᱵᱷᱟᱨᱚᱛ ᱫᱤᱥᱚᱢ ᱨᱮ ᱵᱨᱤᱴᱤᱥ ᱥᱚᱨᱠᱟᱨ ᱡᱚᱠᱷᱚᱱ ᱦᱮᱡ ᱮᱱᱟ, ᱩᱱᱤ ᱧᱮᱞ ᱠᱮᱫᱟᱭ ᱡᱮ ᱡᱟᱦᱟᱸᱭ ᱡᱟᱹᱛ ᱱᱤᱛ ᱦᱚᱸ ᱵᱷᱟᱨᱚᱛ ᱨᱮᱱ ᱚᱠᱚᱭ ᱥᱚᱨᱠᱟᱨ ᱴᱷᱮᱱ ᱜᱮ ᱠᱷᱟᱡᱽᱱᱟ ᱵᱟᱠᱚ ᱮᱢ ᱟᱠᱟᱫᱟ, ᱛᱚ ᱩᱱᱠᱩ ᱴᱷᱮᱱ ᱠᱷᱚᱱ ᱟᱵᱚ ᱠᱷᱟᱡᱽᱱᱟ ᱵᱚᱱ ᱦᱟᱛᱟᱣᱟ᱾ ᱡᱟᱦᱟᱸ ᱫᱟᱢᱤᱱᱤ ᱠᱚ ᱞᱟᱹᱭᱫᱟ, ᱱᱚᱜᱼᱚᱭ ᱱᱤᱛᱚᱜ ᱡᱷᱟᱲᱠᱷᱚᱸᱰ ᱨᱮᱱᱟᱜ ᱮᱞᱟᱠᱟ ᱨᱮ ᱯᱟᱲᱟᱣ ᱟᱠᱟᱱᱟ᱾ ᱟᱨ ᱚᱸᱰᱮ ᱫᱚ ᱡᱚᱛᱚ ᱥᱟᱱᱛᱟᱲ ᱠᱚ ᱥᱮᱱ ᱞᱮᱱᱟ, ᱢᱮᱫᱽᱱᱤᱯᱩᱨ, ᱵᱟᱸᱠᱩᱲᱟ, ᱵᱤᱨᱵᱷᱩᱢ, ᱯᱩᱨᱩᱞᱤᱭᱟ, ᱫᱷᱚᱞᱵᱷᱩᱢᱜᱚᱲ, ᱢᱚᱭᱩᱨᱵᱷᱚᱸᱡᱽ, ᱱᱚᱜᱼᱚ ᱱᱚᱣᱟ ᱥᱮᱫ ᱠᱷᱚᱱ ᱚᱱᱛᱮ ᱠᱚ ᱥᱮᱱ ᱞᱮᱱ ᱛᱟᱵᱚᱱᱟ᱾ ᱮᱵᱚᱝ ᱚᱱᱟ ᱫᱚ 1785, 86, 87 ᱥᱟᱞ ᱠᱷᱚᱱ ᱠᱚ ᱥᱮᱱ ᱮᱱᱟ᱾ ᱟᱫᱚ 1793 ᱥᱟᱞ ᱨᱮ ᱡᱚᱠᱷᱚᱱ ᱡᱚᱢᱤᱫᱟᱨᱤ ᱯᱚᱫᱽᱫᱷᱚᱛᱤ ᱠᱚ ᱮᱦᱚᱵ ᱠᱮᱫᱟ, ᱪᱤᱨᱚᱥᱛᱷᱟᱭᱤ ᱵᱚᱱᱫᱳᱵᱚᱥᱛᱚ, ᱡᱟᱦᱟᱸᱭ ᱤᱛᱤᱦᱟᱥ ᱯᱮ ᱯᱟᱲᱦᱟᱣ ᱟᱠᱟᱱᱟ, ᱚᱱᱟ ᱯᱮ ᱵᱟᱰᱟᱭ ᱛᱟᱵᱚᱱᱟ᱾ ᱚᱱᱟ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾